ᱯᱨᱚᱰᱟᱠᱥᱚᱱ ᱭᱩᱴᱤᱭᱩᱵ ᱪᱮᱱᱮᱞ ᱥᱮᱫ ᱠᱷᱚᱱ᱾ ᱛᱚ, ᱪᱮᱫ ᱞᱮᱠᱟ, ᱟᱭᱟᱝ ᱵᱟᱹᱧ ᱦᱚᱦᱚᱣᱟᱭ ᱦᱩᱭᱩᱜᱼᱟ ᱥᱮ ᱪᱮᱫ? ᱦᱚᱦᱚᱭᱟᱹᱧ ᱛᱚ᱾ ᱢᱟᱲᱟᱝ ᱤᱧ ᱧᱮᱞ ᱞᱟᱭ ᱜᱮ᱾ ᱟᱪᱪᱷᱟ, ᱚᱱᱛᱮ ᱧᱮᱞᱚᱜ ᱯᱮ, ᱟᱭᱟᱝ ᱵᱤᱧ ᱵᱟᱹᱱᱩᱭᱟ ᱛᱚ ᱚᱱᱛᱮ ᱨᱮ? ᱟᱭᱟᱝ ᱵᱤᱧᱟᱜ ᱵᱮᱯᱟᱨ ᱛᱚ, ᱚᱠᱟ ᱠᱚᱨᱮ ᱵᱷᱩᱜᱟᱹᱜ ᱮ ᱧᱟᱢᱟ, ᱚᱱᱟ ᱠᱚᱨᱮ ᱜᱮ ᱫᱟᱹᱲ ᱵᱚᱞᱚᱱᱟ, ᱠᱳᱱᱳ ᱜᱮᱨᱮᱱᱴᱤ ᱵᱟᱹᱱᱩᱜᱼᱟ, ᱦᱮᱸ ᱥᱮ? ᱮ ᱟᱭᱟᱝ ᱵᱤᱧ, ᱮᱭᱟ, ᱦᱤᱡᱩᱜ ᱢᱮ᱾ ᱟᱭᱟᱝ ᱵᱤᱧ ᱦᱚᱦᱚᱭ ᱠᱟᱱᱛᱮ ᱵᱟᱭ ᱦᱤᱡᱩᱜ ᱠᱟᱱᱟ᱾ ᱦᱚᱦᱚᱭ ᱜᱤᱧ᱾ ᱮᱭᱟ ᱵᱟᱵᱞᱩ, ᱮᱭᱟ ᱦᱤᱡᱩᱜ ᱢᱮ᱾ ᱵᱟᱭ ᱦᱤᱡᱩᱜ ᱠᱟᱱᱟ, ᱦᱮᱸ ᱥᱮ? ᱦᱟᱯᱳᱭ᱾ ᱮᱭᱟ ᱵᱟᱵᱟ ᱟᱞᱩ! ᱚᱱᱟ ᱛᱮᱜᱮ ᱩᱞᱴᱟᱹ ᱯᱟᱞᱴᱟ ᱦᱚᱦᱚ ᱥᱟᱱᱟᱧᱟ, ᱚᱱᱟ ᱛᱮᱦᱚᱸ ᱵᱟᱭ ᱦᱤᱡᱩᱜᱼᱟ᱾ ᱦᱚᱦᱚᱣᱟᱭ ᱜᱤᱧ, ᱮᱭᱟ ᱮᱸᱜᱟ ᱟᱞᱩ! ᱩᱱᱟᱹᱜ ᱫᱷᱟᱣ ᱤᱧ ᱦᱚᱦᱚᱣᱟᱭ ᱠᱟᱱᱟ, ᱵᱟᱭ ᱦᱤᱡᱩᱜ ᱠᱟᱱᱟ᱾ ᱪᱮᱫᱟᱜ ᱮ ᱦᱤᱡᱩᱜᱼᱟ? ᱤᱧ ᱢᱟᱧ ᱵᱟᱲᱟᱭ ᱜᱮ᱾ ᱥᱴᱮᱡᱽ ᱨᱮ ᱤᱧᱮ ᱞᱟᱸᱫᱮ ᱦᱚᱴᱚ ᱠᱟᱫᱤᱧᱟ ᱟᱨ ᱟᱡ ᱫᱚ ᱜᱤᱨᱟᱹ ᱨᱮ ᱚᱰᱚᱠ ᱠᱟᱛᱮ ᱥᱟᱵ ᱟᱠᱟᱫ ᱛᱟᱭᱟ᱾ ᱚᱱᱟ ᱫᱚᱧ ᱵᱟᱰᱟᱭᱟ᱾ ᱟᱡ ᱫᱚᱭ ᱞᱟᱹᱭᱟ, "ᱢᱟ ᱡᱷᱤᱞᱤᱠ, ᱟᱢ ᱫᱚ ᱥᱮᱨᱮᱧ ᱢᱮ, ᱤᱧ ᱫᱚ ᱚᱰᱚᱠ ᱠᱟᱛᱮᱧ ᱥᱟᱵ ᱠᱟᱛᱤᱧ ᱜᱮ᱾" ᱚᱸᱰᱮ ᱥᱟᱵ ᱟᱠᱟᱫ ᱛᱟᱭᱟ, ᱚᱱᱟ ᱛᱮᱜᱮ ᱵᱟᱭ ᱦᱤᱡᱩᱜ ᱠᱟᱱᱟ, ᱦᱮᱸ ᱥᱮ? ᱚᱱᱮ ᱵᱟᱠᱚ ᱢᱮᱱ ᱟᱠᱟᱫ, ᱥᱩᱫᱷᱩ ᱚᱰᱚᱠ ᱠᱟᱛᱮ ᱫᱚ ᱵᱟᱭ ᱥᱟᱵ ᱟᱠᱟᱫ, ᱟᱨᱦᱚᱸ ᱪᱮᱫ ᱠᱚᱪᱚ ᱪᱤᱠᱟᱹᱭᱮᱫᱼᱟ, ᱟᱡ ᱜᱮ ᱵᱟᱰᱟᱭᱟᱭ᱾ ᱠᱚᱲᱟ ᱢᱚᱱᱮ ᱪᱮᱫ ᱞᱮᱠᱟ ᱪᱟᱹᱰᱩᱣᱟᱹ ᱢᱚᱱᱮ, ᱚᱱᱟ ᱫᱚ ᱵᱷᱟᱜᱮ ᱴᱷᱤᱠ ᱤᱧ ᱦᱚᱧ ᱵᱟᱰᱟᱭᱟ, ᱦᱮᱸ ᱥᱮ? ᱵᱟᱠᱚ ᱢᱮᱱ ᱟᱠᱟᱫᱼᱟ, ᱠᱩᱲᱤᱭᱟᱜ ᱡᱮᱢᱚᱱ ᱥᱚᱠ ᱵᱟᱝ ᱢᱮᱴᱟᱜ ᱢᱤᱫᱴᱟᱝ ᱥᱟᱹᱲᱤ ᱨᱮ, ᱠᱩᱲᱤᱭᱟᱜ ᱡᱮᱢᱚᱱ ᱥᱚᱠ ᱵᱟᱝ ᱢᱮᱴᱟᱜ ᱢᱤᱫᱴᱟᱝ ᱥᱟᱹᱲᱤ ᱨᱮ, ᱚᱱᱠᱟ ᱜᱮ ᱱᱟᱦᱟᱜ ᱨᱮᱱ ᱠᱚᱲᱟ ᱠᱚᱣᱟᱜ ᱥᱚᱠ ᱵᱟᱝ ᱢᱮᱴᱟᱜ ᱢᱤᱫᱴᱟᱝ ᱠᱩᱲᱤ ᱨᱮ᱾ ᱥᱟᱹᱨᱤ ᱛᱚ? ᱦᱳᱭ, ᱚᱱᱟ ᱜᱮᱛᱚ᱾ ᱟᱭᱳ ᱱᱟ᱾ ᱵᱟᱵᱟ, ᱪᱮᱫ ᱮᱢ ᱢᱮᱱ ᱠᱮᱫᱟ? ᱠᱩᱲᱤᱭᱟᱜ ᱡᱮᱢᱚᱱ ᱥᱚᱠ ᱵᱟᱝ ᱢᱮᱴᱟᱜ ᱢᱤᱫᱴᱮᱱ ᱥᱟᱹᱲᱤ ᱨᱮ, ᱠᱚᱲᱟᱣᱟᱜ ᱫᱚ ᱥᱚᱠ ᱵᱟᱝ ᱢᱮᱴᱟᱜ ᱠᱟᱱ ᱛᱟᱞᱮᱭᱟ ᱢᱤᱫᱴᱮᱱ ᱠᱩᱲᱤ ᱨᱮ᱾ ᱟᱸᱡᱚᱢ ᱠᱮᱫᱟᱢ ᱥᱮ ᱵᱟᱝ? ᱟᱸᱡᱚᱢ ᱠᱮᱫᱟᱢ ᱥᱮ ᱵᱟᱝ? ᱚᱱᱟᱜᱤᱧ ᱞᱟᱹᱭ ᱠᱟᱫᱟ, ᱥᱟᱹᱨᱤ ᱠᱟᱛᱷᱟ ᱜᱮ᱾ ᱥᱟᱹᱨᱤ ᱠᱟᱛᱷᱟᱧ ᱞᱟᱹᱭ ᱠᱮᱫ ᱛᱮ ᱪᱮᱠᱟ ᱡᱚᱞᱟᱣ ᱜᱚᱫ ᱮᱱ ᱛᱟᱭᱟ, ᱪᱮᱠᱟ ᱡᱚᱞᱟᱣ ᱜᱚᱫ ᱮᱱ ᱛᱟᱭᱟ᱾ ᱫᱟᱫᱟ, ᱟᱞᱚᱢ ᱤᱠᱳᱭᱟ, ᱵᱟᱠᱷᱟᱡ ᱟᱢᱟᱜ ᱞᱟᱝ ᱡᱚᱞᱟᱣ ᱛᱟᱢᱟ᱾ ᱦᱮᱸ, ᱡᱟᱦᱟᱸ ᱨᱮ ᱤᱠᱳ, ᱚᱸᱰᱮ ᱫᱚ ᱵᱟᱭ ᱤᱠᱳᱭᱮᱜᱼᱟ᱾ ᱠᱟᱛᱷᱟ ᱫᱚ ᱦᱩᱭᱩᱜ ᱠᱟᱱᱟ, ᱵᱮᱥ ᱵᱮᱥ ᱛᱮᱜᱮ ᱦᱚᱦᱚᱣᱟᱹᱧ ᱢᱮᱧ ᱦᱤᱡᱩᱜ ᱜᱮᱭᱟ, ᱚᱸᱰᱮᱧ ᱪᱟᱧ ᱥᱤᱲᱩᱵ ᱮᱫ ᱛᱟᱦᱮᱸᱫ᱾ ᱟᱫᱚ ᱛᱟ ᱵᱚᱞᱮ ᱱᱤᱭᱟᱹ ᱫᱚ ᱵᱟᱝ ᱠᱟᱱᱟ ᱡᱮ ᱞᱟᱹᱭ ᱦᱩᱭᱩᱜ ᱛᱟᱢᱟ, ᱚᱰᱚᱠ ᱠᱟᱛᱮ ᱮ ᱥᱟᱵ ᱟᱠᱟᱫ ᱛᱟᱭᱟ᱾ ᱞᱟᱹᱭ ᱨᱮᱱᱟᱜ ᱢᱤᱫᱴᱮᱱ ᱥᱤᱥᱴᱮᱢ ᱢᱮᱱᱟᱜ ᱟᱠᱟᱫᱟ᱾ ᱛᱚ ᱚᱸᱰᱮ ᱚᱰᱚᱠ ᱠᱟᱛᱮ ᱵᱟᱢ ᱥᱟᱵ ᱞᱮᱫ ᱛᱟᱢᱟ? ᱪᱮᱫ ᱤᱧ ᱥᱟᱵ ᱟᱠᱟᱫᱟ? ᱟᱨ ᱪᱮᱫ ᱮᱢ ᱥᱟᱵᱟ? ᱟᱢᱟᱜ ᱚᱱᱟ ᱜᱮ᱾ ᱚᱱᱟ ᱜᱮ ᱢᱟᱱᱮ? ᱯᱷᱳᱱ ᱭᱟ, ᱯᱷᱳᱱ, ᱢᱳᱵᱟᱭᱤᱞ᱾ ᱦᱮᱸ ᱛᱚ, ᱥᱤᱫᱷᱟᱹ ᱠᱟᱛᱷᱟ ᱚᱱᱟ ᱜᱮ, ᱥᱚᱡᱷᱮ ᱧᱚᱜ ᱞᱟᱹᱭ ᱢᱮᱥᱮ᱾ ᱵᱟᱭ ᱦᱤᱡᱩᱜᱼᱟ ᱱᱤᱛᱚᱜ ᱫᱚ, ᱯᱷᱳᱱᱮ ᱧᱮᱞᱮᱫᱼᱟ᱾ ᱟᱢ ᱫᱚ ᱮᱢᱚᱱᱮᱢ ᱢᱮᱱᱮᱜᱼᱟ, ᱢᱚᱱᱮ ᱦᱩᱭᱩᱜ ᱠᱟᱱᱟ ᱚᱰᱚᱠ ᱠᱟᱛᱮ ᱤᱧ ᱫᱚ ᱮᱴᱟᱜᱟᱜ ᱤᱧ ᱥᱟᱵ ᱟᱠᱟᱫᱼᱟ᱾ ᱦᱮᱸ ᱪᱮ? ᱚᱱᱟ ᱫᱚ ᱤᱧ ᱫᱚ ᱵᱟᱹᱧ ᱞᱟᱹᱭ ᱟᱠᱟᱫᱼᱟ, ᱟᱫᱚ ᱟᱢ ᱫᱚ ᱡᱩᱫᱤᱢ ᱢᱚᱱᱮᱭᱮᱫ ᱠᱷᱟᱡ ᱢᱚᱱᱮ ᱡᱚᱝ ᱢᱮ᱾ ᱟᱵᱟᱨ ᱢᱚᱱᱮ ᱡᱚᱝ ᱢᱮ ᱫᱚ ᱪᱮᱫ ᱱᱟ? ᱤᱧ ᱫᱚ ᱚᱱᱟᱜᱮ ᱰᱟᱭᱨᱮᱠᱴ ᱤᱧ ᱞᱟᱹᱭ ᱟᱠᱟᱫᱟ, ᱞᱟᱹᱭᱫᱟᱹᱧ ᱵᱟᱵᱞᱩ, ᱪᱮᱫ ᱜᱮ ᱵᱟᱹᱧ ᱞᱟᱹᱭ ᱟᱠᱟᱫᱼᱟ, ᱞᱟᱹᱭᱫᱟᱹᱧ ᱵᱟᱵᱞᱩ ᱫᱚ ᱚᱰᱚᱠ ᱠᱟᱛᱮ ᱥᱟᱵ᱾ ᱟᱸᱡᱚᱢ ᱢᱮ, ᱡᱟᱦᱟᱸ ᱛᱤᱥ ᱡᱩᱫᱤ ᱟᱢ ᱡᱟᱶᱟᱭ ᱚᱲᱟᱜ ᱮᱢ ᱪᱟᱞᱟᱜ ᱠᱷᱟᱱ, ᱡᱟᱶᱟᱭ ᱛᱟᱵᱮᱱ ᱵᱮᱱ ᱪᱟᱞᱟᱣ ᱮᱱᱟ, ᱟᱢ ᱡᱟᱶᱟᱭ ᱛᱟᱵᱮᱱ᱾ ᱦᱳᱭ, ᱚᱠᱟᱛᱮ? ᱟᱢ ᱵᱟᱵᱟ ᱚᱲᱟᱜ᱾ ᱳ, ᱤᱧ ᱵᱟᱵᱟ ᱚᱲᱟᱜ, ᱦᱮᱸ᱾ ᱟᱢ ᱵᱟᱵᱟ ᱚᱲᱟᱜ ᱨᱮ ᱥᱮᱱ ᱠᱟᱛᱮ ᱵᱮᱱ ᱥᱮᱴᱮᱨ ᱟᱠᱟᱱᱟ, ᱟᱢ ᱡᱟᱶᱟᱭ ᱫᱚ ᱨᱟᱪᱟᱨᱮ ᱢᱳᱵᱟᱭᱤᱞᱮ ᱧᱮᱞ ᱮᱫᱟ, ᱟᱨ ᱟᱢ ᱵᱟᱵᱟ ᱫᱚ ᱦᱟᱸᱜ ᱚᱠᱟ ᱞᱮᱠᱟ ᱪᱚ ᱵᱟᱭ ᱧᱮᱞ ᱟᱠᱟᱫᱮᱭᱟ, ᱟᱢ ᱫᱚ ᱦᱟᱱᱟ ᱠᱩᱞᱦᱤ ᱥᱮᱫ ᱨᱮᱢ ᱛᱟᱦᱮᱸ ᱠᱟᱱᱟ᱾ ᱟᱫᱚ ᱡᱩᱫᱤ ᱠᱩᱞᱤ ᱠᱮᱫ ᱢᱮ, "ᱮ ᱵᱤᱴᱤ, ᱡᱟᱶᱟᱭ ᱫᱚ?" ᱟᱫᱚ ᱟᱢ ᱡᱟᱶᱟᱭ ᱫᱚ ᱢᱳᱵᱟᱭᱤᱞᱮ ᱧᱮᱞᱮᱫ ᱠᱷᱟᱡ ᱟᱢ ᱵᱟᱵᱟ ᱦᱚᱸ ᱛᱚ ᱛᱟᱦᱞᱮ ᱚᱱᱠᱟ ᱜᱮᱢ ᱢᱮᱛᱟᱭᱟ, "ᱮ ᱵᱟ, ᱡᱟᱶᱟᱭ ᱫᱚ ᱚᱰᱚᱠ ᱠᱟᱛᱮ ᱮ ᱥᱟᱵ ᱟᱠᱟᱫ ᱛᱟᱭᱟ᱾" ᱛᱷᱤᱨᱚᱜ ᱢᱮᱭᱟ᱾ ᱩᱱᱤ ᱫᱚ ᱟᱹᱰᱤ ᱵᱤᱫᱷᱩᱣᱟᱹ ᱜᱤᱫᱽᱨᱟᱹ ᱠᱟᱱᱟᱭ ᱱᱟ᱾ ᱟᱢ ᱫᱚ ᱩᱞᱴᱟᱹ ᱯᱟᱞᱴᱟᱢ ᱨᱚᱲ ᱮᱫᱟ ᱵᱟᱝ? ᱩᱱ ᱫᱚ ᱥᱚᱢᱚᱭ ᱛᱟᱦᱮᱱᱟ, ᱢᱮᱛᱟᱭ, "ᱮ ᱵᱟ, ᱡᱟᱶᱟᱭ ᱫᱚ ᱢᱳᱵᱟᱭᱤᱞᱮ ᱧᱮᱞᱮᱫᱼᱟ᱾" ᱦᱮᱸ, ᱛᱟᱦᱞᱮ ᱤᱧ ᱫᱚ ᱪᱮᱫ ᱤᱧ ᱧᱮᱞᱮᱫ ᱛᱟᱦᱮᱸᱫ? ᱟᱢ ᱦᱚᱸᱛᱚ ᱢᱳᱵᱟᱭᱤᱞ ᱜᱮ᱾ ᱦᱮᱸ, ᱛᱚ ᱚᱱᱟ ᱜᱮ ᱞᱟᱹᱭ ᱢᱮ ᱡᱮ ᱱᱩᱠᱩ ᱦᱚᱸ ᱞᱟᱹᱭ ᱟᱠᱚ ᱢᱮ, ᱢᱳᱵᱟᱭᱤᱞᱮ ᱧᱮᱞ ᱮᱫᱟ, ᱵᱟᱭ ᱦᱤᱡᱩᱜᱼᱟ, ᱚᱰᱚᱠ ᱠᱟᱛᱮᱫ ᱮ ᱥᱟᱵ ᱟᱠᱟᱫ ᱛᱟᱭᱟ᱾ ᱠᱟᱛᱷᱟ ᱟᱸᱡᱚᱢ ᱛᱟᱭ ᱢᱮ᱾ ᱟᱢ ᱪᱮᱫ ᱮᱢ ᱢᱮᱱ ᱠᱮᱫᱟ? ᱡᱮ ᱠᱩᱲᱤᱭᱟᱜ ᱡᱮᱢᱚᱱ ᱥᱚᱠ ᱵᱟᱝ ᱢᱮᱴᱟᱜᱼᱟ ᱢᱤᱫᱴᱮᱱ ᱥᱟᱹᱲᱤ ᱨᱮ, ᱠᱚᱲᱟᱣᱟᱜ ᱫᱚ ᱥᱚᱠ ᱵᱟᱝ ᱢᱮᱴᱟᱜ ᱠᱟᱱᱟ ᱢᱤᱫᱴᱮᱱ ᱠᱩᱲᱤ ᱨᱮ᱾ ᱮᱠᱫᱚᱢ, ᱚᱱᱟ ᱫᱚ ᱥᱟᱹᱨᱤ ᱠᱟᱛᱷᱟ ᱜᱮᱛᱚ᱾ ᱟᱨ ᱟᱯᱮ ᱠᱩᱲᱤ ᱫᱚ ᱛᱤᱥ ᱪᱮᱫ ᱛᱮᱯᱮ ᱠᱚᱢᱟᱱᱟ? ᱟᱞᱮᱭᱟᱜ ᱫᱚ ᱚᱱᱮ ᱥᱟᱹᱲᱤ᱾ ᱥᱟᱹᱲᱤ? ᱟᱯᱮ ᱠᱩᱲᱤ ᱦᱚᱸᱯᱮ ᱚᱱᱠᱟᱱ ᱜᱮᱭᱟ᱾ ᱥᱟᱞᱟ ᱢᱤᱫᱴᱮᱱ ᱠᱩᱲᱤ ᱨᱮᱸᱜᱮᱡ ᱚᱲᱟᱜ ᱨᱮᱭ ᱡᱟᱶᱟᱭᱚᱜ ᱢᱟ, ᱛᱚᱠᱷᱚᱱ ᱫᱚᱭ ᱠᱷᱚᱡᱚᱜᱼᱟ ᱴᱟᱠᱟ᱾ ᱨᱮᱸᱜᱮᱡ ᱚᱲᱟᱜ ᱨᱮ ᱡᱚᱠᱷᱚᱱ ᱠᱚᱠᱚ ᱡᱟᱶᱟᱭᱚᱜᱼᱟ, ᱛᱚᱠᱷᱚᱱ ᱫᱚᱠᱚ ᱠᱷᱚᱡᱚᱜᱼᱟ ᱴᱟᱠᱟ, ᱟᱨ ᱠᱤᱥᱟᱹᱬ ᱚᱲᱟᱜ ᱨᱮᱠᱚ ᱡᱟᱶᱟᱭ ᱞᱮᱱᱠᱷᱟᱱ ᱫᱚᱠᱚ ᱠᱷᱚᱡᱚᱜᱼᱟ ᱫᱩᱞᱟᱹᱲ᱾ ᱚᱱᱟᱛᱤᱧ ᱢᱮᱱᱟ, ᱟᱨᱮ ᱠᱚᱲᱟᱣᱟᱜ ᱵᱚᱦᱚᱜ ᱩᱵ ᱠᱷᱚᱱ ᱫᱚ ᱠᱩᱲᱤᱭᱟᱜ ᱵᱚᱦᱚᱜ ᱨᱮᱜᱮ ᱡᱟᱹᱥᱛᱤ ᱫᱚᱠᱚ ᱥᱤᱜᱼᱟ᱾ ᱠᱚᱲᱟᱣᱟᱜ ᱵᱚᱦᱚᱜ ᱠᱷᱚᱱ ᱠᱩᱲᱤᱭᱟᱜ ᱵᱚᱦᱚᱜ ᱩᱵ ᱨᱮᱜᱮ ᱡᱟᱹᱥᱛᱤ ᱫᱚᱠᱚ ᱥᱤᱜᱼᱟ᱾ ᱟᱨ ᱴᱟᱠᱟ ᱠᱟᱱ ᱥᱮ ᱫᱩᱞᱟᱹᱲ, ᱱᱚᱣᱟ ᱵᱟᱨᱭᱟ ᱡᱤᱱᱤᱥ ᱛᱮᱫᱚ ᱠᱩᱲᱤ ᱫᱚ ᱛᱤᱥ ᱜᱮ ᱵᱟᱠᱚ ᱵᱤᱜᱼᱟ᱾ ᱵᱩᱡᱷᱟᱹᱣ? ᱪᱮᱫᱟᱜ ᱠᱚ ᱵᱤᱜᱼᱟ? ᱟᱨ ᱠᱚᱲᱟ ᱫᱚᱯᱮ ᱠᱚᱢᱟ ᱥᱮ ᱪᱮᱫ? ᱵᱟᱵᱟ, ᱠᱚᱲᱟ ᱠᱚ ᱪᱮᱫ ᱞᱮᱠᱟᱱᱟ ᱟᱸᱡᱚᱢᱟᱯᱮ? ᱟᱪᱪᱷᱟ, ᱠᱩᱲᱤ ᱠᱚ ᱠᱟᱹᱴᱤᱡ ᱦᱳᱭ ᱵᱟᱠᱷᱟᱱ ᱵᱟᱝ ᱞᱟᱹᱭ ᱯᱮ᱾ ᱱᱩᱠᱩ ᱫᱚ ᱱᱟ ᱪᱮᱫ ᱠᱚ ᱪᱤᱠᱟᱹᱣ ᱠᱟᱱᱟ? ᱵᱟᱝ ᱫᱚ ᱢᱚᱪᱟ ᱫᱚ ᱚᱲᱟᱜ ᱨᱮᱠᱚ ᱫᱚᱦᱚ ᱦᱚᱴᱚ ᱟᱠᱟᱫ ᱪᱚ ᱪᱮᱫ ᱪᱚ᱾ ᱵᱟᱲᱟᱭ ᱜᱮᱭᱟ ᱠᱚ ᱟᱢ ᱮᱲᱮ ᱠᱟᱛᱷᱟᱢ ᱞᱟᱹᱭᱫᱟ, ᱚᱱᱟ ᱮᱲᱮ ᱠᱟᱛᱷᱟ ᱫᱚ ᱵᱟᱹᱧ ᱞᱟᱹᱭᱫᱟ, ᱛᱷᱤᱨᱚᱜ ᱢᱮ, ᱥᱟᱹᱨᱤ ᱠᱟᱛᱷᱟ ᱜᱤᱧ ᱞᱟᱹᱭᱫᱟ᱾ ᱱᱟᱦᱟᱜ ᱨᱮᱱ ᱠᱚᱲᱟ ᱠᱚ ᱪᱮᱫ ᱞᱮᱠᱟᱱᱟ, ᱢᱟᱱᱮ ᱠᱩᱲᱤ ᱯᱚᱴᱟᱣ ᱞᱟᱹᱜᱤᱫ ᱛᱮ ᱪᱮᱫ ᱜᱮ ᱵᱟᱭ, ᱪᱮᱫ ᱵᱟᱭ ᱪᱤᱠᱟᱹᱭᱟ, ᱡᱷᱚᱛᱚ ᱠᱚ ᱪᱤᱠᱟᱹᱭᱟ᱾ ᱯᱩᱭᱞᱩ ᱯᱩᱭᱞᱩ ᱡᱚᱠᱷᱚᱱ ᱠᱩᱲᱤ ᱥᱟᱶ ᱮ ᱫᱩᱞᱟᱹᱲᱟ, ᱛᱚᱠᱷᱚᱱ ᱫᱚᱭ ᱞᱟᱹᱭᱟ, "ᱵᱮᱵᱤ, ᱟᱢ ᱪᱮᱫ ᱮᱢ ᱡᱚᱢᱟ ᱞᱟᱹᱭ ᱢᱮᱥᱮ, ᱮᱜᱽ ᱨᱳᱞᱮᱢ ᱡᱚᱢᱟ, ᱪᱟᱣᱢᱤᱱᱮᱢ ᱡᱚᱢᱟ, ᱟᱢ ᱪᱮᱫ ᱮᱢ ᱞᱟᱹᱭᱟ ᱚᱱᱟᱜᱮ ᱟᱹᱜᱩᱣᱟᱢᱟ᱾ ᱡᱩᱫᱤᱢ ᱞᱟᱹᱭᱟ ᱥᱮᱨᱢᱟ ᱨᱮᱱ ᱤᱯᱤᱞ ᱛᱤᱭᱳᱜ ᱟᱹᱜᱩᱧ ᱢᱮ, ᱚᱱᱟ ᱦᱚᱸᱭ ᱛᱤᱭᱳᱜ ᱟᱹᱜᱩᱣᱟᱢᱟ᱾ ᱦᱮᱸ᱾ ᱛᱚᱵᱮ ᱵᱤᱴᱤ, ᱢᱤᱫ ᱫᱷᱟᱣ ᱡᱟᱶᱟᱭ ᱛᱮ ᱡᱟᱶᱟᱭᱚᱜ ᱢᱮ᱾ ᱥᱮᱨᱢᱟ ᱨᱮᱱ ᱤᱯᱤᱞ ᱢᱟ ᱥᱟᱺᱜᱤᱧ ᱨᱮᱭᱟᱜ ᱠᱟᱛᱷᱟ ᱠᱟᱱᱟ, ᱵᱟᱲᱜᱮ ᱨᱮᱭᱟᱜ ᱢᱩᱱᱜᱟᱹ ᱟᱲᱟᱜ ᱦᱚᱸ ᱵᱟᱭ ᱛᱤᱭᱳᱜ ᱟᱹᱜᱩᱣᱟᱢᱟ᱾ ᱠᱚᱲᱟ ᱫᱚᱯᱮ ᱠᱚᱢᱟ ᱥᱮ ᱪᱮᱫ? ᱟᱫᱚ ᱪᱮᱫᱟᱜ ᱞᱮ ᱛᱤᱭᱳᱜᱟ ᱚᱱᱟ ᱫᱚ? ᱛᱚ ᱚᱱᱟ ᱞᱟᱦᱟ ᱨᱮᱫᱚᱢ ᱞᱟᱹᱭᱟ, "ᱱᱚᱣᱟᱧ ᱟᱹᱜᱩᱣᱟᱢᱟ, ᱦᱟᱱᱟᱧ ᱟᱹᱜᱩᱣᱟᱢᱟ, ᱱᱚᱣᱟᱧ ᱮᱢᱟᱢᱟ, ᱦᱟᱱᱟᱧ ᱮᱢᱟᱢᱟ", ᱟᱨ ᱛᱟᱭᱚᱢ ᱛᱮ ᱢᱩᱱᱜᱟᱹ ᱟᱲᱟᱜ᱾ ᱛᱟᱦᱞᱮ ᱠᱚᱲᱟ ᱦᱚᱸ ᱫᱚ ᱛᱤᱱᱟᱹᱜ ᱯᱮ ᱮᱲᱮ ᱜᱮᱭᱟ, ᱞᱟᱹᱭ ᱢᱮᱥᱮ? ᱤᱧᱟᱹᱜ ᱠᱟᱛᱷᱟ ᱫᱚ ᱱᱤᱭᱟᱹ ᱠᱟᱱᱟ᱾ ᱪᱮᱫ? ᱯᱚᱨᱤᱠᱠᱷᱟ ᱮᱢ ᱛᱟᱭᱚᱢ ᱟᱢᱮᱢ ᱯᱟᱲᱦᱟᱜ ᱜᱮᱛᱮ? ᱪᱮᱫ? ᱯᱚᱨᱤᱠᱠᱷᱟ ᱮᱢ ᱛᱟᱭᱚᱢ ᱟᱢᱮᱢ ᱯᱟᱲᱦᱟᱜ ᱜᱮᱛᱮ? ᱯᱚᱨᱤᱠᱠᱷᱟ ᱮᱢ ᱛᱟᱭᱚᱢ ᱫᱚ ᱪᱮᱫᱟᱜ ᱤᱧ ᱯᱟᱲᱦᱟᱜᱼᱟ? ᱛᱚ ᱟᱞᱮ ᱦᱚᱸ᱾ ᱮᱭᱟ, ᱡᱟᱦᱟᱸ ᱞᱟᱹᱜᱤᱫ ᱯᱷᱩᱪᱠᱟᱹᱧ ᱠᱤᱨᱤᱧ ᱤᱫᱤᱭᱟ, ᱡᱟᱦᱟᱸ ᱞᱟᱹᱜᱤᱫ ᱤᱧ ᱫᱟᱬᱟ ᱠᱮᱫᱟ, ᱩᱱᱤ ᱜᱮ ᱡᱩᱫᱤᱧ ᱧᱟᱢᱮ ᱠᱷᱟᱡ ᱢᱩᱱᱜᱟᱹ ᱟᱲᱟᱜ ᱫᱚ ᱪᱮᱫ ᱞᱟᱹᱜᱤᱫ? ᱟᱹᱜᱩᱭ ᱢᱮ, ᱛᱷᱟᱯᱟ ᱢᱮᱭᱟ ᱵᱟᱠᱷᱟᱱ᱾ ᱵᱟ, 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 ᱵᱟ᱾ ᱵᱟᱵᱟ, ᱵᱟᱵᱟ ᱠᱟᱱᱟᱭ᱾ ᱟᱸᱡᱚᱢ ᱢᱮ, ᱡᱟᱦᱟᱸ ᱛᱤᱱᱟᱹᱜ ᱡᱟᱦᱟᱸ ᱞᱮᱠᱟ ᱞᱟᱹᱭ ᱢᱮ, ᱦᱮᱸ ᱪᱮ? ᱞᱟᱡᱟᱣ ᱥᱚᱨᱚᱢ ᱫᱚ ᱚᱠᱚᱭᱟᱜ ᱵᱟᱹᱲᱛᱤ ᱢᱮᱱᱟᱜ ᱛᱟᱵᱚᱱᱟ? ᱦᱮᱸ? ᱚᱠᱚᱭ ᱵᱚᱱ ᱱᱚᱝᱨᱟᱣᱟ? ᱱᱚᱝᱨᱟ? ᱠᱚᱲᱟ ᱞᱮ ᱱᱚᱝᱨᱟᱣᱟ ᱥᱮ ᱠᱩᱲᱤ ᱯᱮ ᱱᱚᱝᱨᱟᱣᱟ? ᱱᱚᱣᱟ ᱫᱚ ᱡᱚᱛᱚ ᱜᱮᱠᱚ ᱵᱟᱰᱟᱭᱟ, ᱠᱚᱲᱟ ᱜᱮᱠᱚ ᱱᱚᱝᱨᱟᱣᱟ᱾ ᱪᱤᱠᱟᱹᱛᱮ? ᱞᱟᱹᱭᱫᱟ ᱪᱤᱠᱟᱹᱛᱮ? ᱱᱚᱜᱼᱚᱭ ᱡᱮᱢᱚᱱ ᱯᱷᱟᱱᱥᱮᱱ ᱦᱩᱭᱩᱜᱼᱟ, ᱡᱟᱛᱨᱟ ᱦᱩᱭᱩᱜᱼᱟ, ᱢᱟᱱᱮ ᱚᱨᱠᱮᱥᱴᱟᱨ ᱦᱩᱭᱩᱜᱼᱟ, ᱡᱟᱛᱨᱟ ᱦᱩᱭᱩᱜᱼᱟ, ᱟᱪᱪᱷᱟ᱾ ᱚᱸᱰᱮ ᱢᱟ ᱠᱩᱲᱤ ᱠᱚᱲᱟ ᱡᱷᱚᱛᱚ ᱜᱮᱵᱚ ᱪᱟᱞᱟᱜᱼᱟ᱾ ᱦᱳᱭ᱾ ᱟᱨ ᱡᱚᱛᱚ ᱦᱚᱲ ᱜᱮᱠᱚ ᱵᱟᱲᱟᱭᱟ ᱟᱵᱚ ᱥᱟᱱᱛᱟᱲᱟᱜ ᱡᱟᱦᱟᱸ ᱨᱮ ᱚᱨᱠᱮᱥᱴᱟᱨ ᱦᱩᱭᱩᱜᱼᱟ, ᱚᱸᱰᱮ ᱢᱟ ᱦᱟᱺᱰᱤ ᱯᱟᱹᱨᱣᱟᱹ ᱢᱟ ᱛᱟᱦᱮᱱ ᱜᱮᱭᱟ᱾ ᱦᱮᱸ, ᱛᱟᱦᱮᱱᱟ᱾ ᱛᱟᱦᱮᱱᱟ ᱛᱚ? ᱛᱚ ᱚᱸᱰᱮ ᱜᱮ ᱪᱟᱞᱟᱣ ᱠᱟᱛᱮ, ᱟᱪᱪᱷᱟ ᱞᱟᱹᱭ ᱢᱮᱥᱮ, ᱠᱚᱲᱟ ᱠᱚᱜᱮ ᱦᱟᱺᱰᱤ ᱫᱚᱠᱚ ᱧᱩᱭᱟ, ᱠᱩᱲᱤ ᱠᱚᱫᱚ ᱵᱟᱝ ᱛᱚ? ᱠᱩᱲᱤ ᱦᱚᱸᱠᱚ ᱧᱩᱭ ᱜᱮᱭᱟ᱾ ᱵᱟᱠᱚ ᱧᱩᱭᱟ᱾ ᱦᱮᱸ᱾ ᱛᱚ ᱚᱱᱟ ᱯᱷᱟᱱᱥᱮᱱ ᱨᱮ ᱪᱟᱞᱟᱣ ᱠᱟᱛᱮ ᱠᱚᱲᱟ ᱠᱚᱢᱟ ᱦᱟᱺᱰᱤ ᱠᱚ ᱧᱩᱭᱟ, ᱯᱟᱹᱨᱣᱟᱹ ᱠᱚ ᱧᱩᱭᱟ᱾ ᱦᱮᱸ᱾ ᱦᱟᱺᱰᱤ ᱯᱟᱹᱨᱣᱟᱹ ᱧᱩ ᱠᱟᱛᱮ ᱵᱩᱞ ᱞᱮᱱᱠᱷᱟᱱ ᱵᱟᱝ ᱫᱚ ᱤᱡ ᱨᱮ ᱢᱮᱱᱟᱭ, ᱵᱟᱝ ᱫᱚ ᱟᱰᱚ ᱨᱮ ᱢᱮᱱᱟᱭ, ᱠᱳᱱᱳ ᱜᱮᱨᱮᱱᱴᱤ ᱜᱮ ᱵᱟᱹᱱᱩᱜᱼᱟ᱾ ᱜᱟᱯᱟ ᱥᱮᱛᱟᱜ ᱞᱮᱱᱠᱷᱟᱱ ᱟᱫᱚ ᱟᱡ ᱵᱟᱹᱦᱩᱭ ᱛᱟᱦᱮᱱ ᱠᱷᱟᱱ ᱫᱚ, "ᱮ ᱜᱳ, ᱟᱹᱰᱤ ᱡᱳᱨ ᱫᱟᱠᱟ ᱨᱮᱸᱜᱮᱡ ᱠᱟᱹᱫᱤᱧᱟ, ᱫᱮᱥᱮ ᱫᱟᱠᱟ ᱤᱢᱟᱹᱧ ᱢᱮ᱾" ᱟᱫᱚ ᱩᱱ ᱫᱚ ᱟᱡ ᱵᱟᱹᱦᱩᱭ ᱢᱮᱛᱟᱭᱟ, "ᱵᱤᱫᱷᱩᱣᱟᱹ ᱫᱟᱹᱭᱮᱢ, ᱦᱚᱞᱟ ᱡᱟᱛᱨᱟ ᱧᱮᱞ ᱥᱮ ᱯᱷᱟᱱᱥᱮᱱ ᱧᱮᱞᱮᱢ ᱪᱟᱞᱟᱣ ᱞᱮᱱᱟ, ᱟᱜᱮ ᱛᱩᱯᱩ ᱯᱷᱟᱨᱪᱟ ᱦᱤᱡᱩᱜ ᱢᱮ, ᱛᱟᱨᱯᱚᱨᱮ ᱫᱟᱠᱟᱧ ᱮᱢᱟᱢᱟ᱾" ᱢᱮᱱᱟ, "ᱤᱢᱟᱹᱧ ᱢᱮᱥᱮ, ᱟᱹᱰᱤ ᱡᱳᱨ ᱨᱮᱸᱜᱮᱡᱤᱧ ᱠᱟᱱᱟ᱾" ᱟᱫᱚ ᱚᱱᱟ ᱤᱡ ᱮ ᱜᱩᱲᱫᱟᱹᱣ ᱞᱮᱱ ᱪᱚ, ᱟᱰᱚ ᱨᱮ ᱜᱩᱲᱫᱟᱹᱣ ᱞᱮᱱ ᱪᱚ, ᱫᱟᱠᱟᱭ ᱡᱚᱢ ᱠᱮᱜᱼᱟ᱾ ᱚ, ᱚᱱᱟ ᱦᱚᱛᱮᱡ ᱛᱮ ᱟᱞᱮ ᱫᱚᱞᱮ ᱱᱚᱝᱨᱟ ᱟᱫᱚ ᱜᱮᱭᱟ᱾ ᱵᱟᱝᱠᱷᱟᱱ ᱫᱚ? ᱱᱩᱭ ᱫᱚ ᱮᱴᱟᱜ ᱤᱧ ᱮᱢᱟᱭ ᱞᱟᱹᱜᱤᱫ᱾ ᱦᱮᱸ, ᱚᱯᱚᱢᱟᱱ ᱪᱟᱵᱟ ᱠᱮᱫ ᱵᱚᱱᱟᱭ ᱟᱵᱚ ᱫᱚ᱾ ᱟᱸᱡᱚᱢ ᱢᱮ᱾ ᱪᱮᱫ? ᱟᱯᱮ ᱠᱩᱲᱤ ᱠᱷᱚᱡ ᱫᱚ ᱟᱞᱮ ᱠᱚᱲᱟ ᱫᱚ ᱵᱟᱞᱮ ᱱᱚᱝᱨᱟᱣᱟ, ᱟᱯᱮ ᱠᱩᱲᱤ ᱜᱮᱯᱮ ᱱᱚᱝᱨᱟᱣᱟ᱾ ᱪᱤᱠᱟᱛᱮ ᱞᱟᱹᱭ ᱢᱮ? ᱪᱤᱠᱟᱛᱮ? ᱡᱟᱦᱟᱸ ᱛᱤᱥ ᱡᱩᱫᱤ ᱟᱞᱮ ᱥᱮᱞᱩᱱ ᱨᱮᱞᱮ ᱪᱟᱞᱟᱣ ᱞᱮᱱᱠᱷᱟᱱ, ᱱᱚᱣᱟ ᱫᱟᱹᱲᱤ ᱦᱚᱭᱚ, ᱫᱟᱹᱲᱤᱭᱟᱹ ᱦᱚᱭᱚ, ᱩᱵ ᱠᱟᱹᱯᱪᱤ, ᱦᱮᱸ ᱥᱮ? ᱟᱞᱮ ᱫᱚ ᱱᱚᱣᱟ ᱠᱚ ᱥᱟᱯᱷᱟ ᱵᱟᱲᱟ ᱠᱟᱛᱮᱫ, ᱦᱮᱡ ᱠᱟᱛᱮᱫ ᱚᱲᱟᱜ ᱨᱮᱫᱚ ᱞᱮ ᱛᱩᱯᱩ ᱥᱟᱯᱷᱟᱜᱼᱟ, ᱤᱱᱟᱹ ᱛᱟᱭᱚᱢ ᱚᱲᱟᱜ ᱞᱮ ᱪᱟᱞᱟᱜᱼᱟ᱾ ᱢᱮᱱᱠᱷᱟᱱ ᱠᱩᱲᱤ, ᱟᱯᱮ ᱱᱮᱛᱟᱨ ᱨᱮᱱ ᱠᱩᱲᱤ ᱡᱮ ᱵᱤᱭᱩᱴᱤ ᱯᱟᱨᱞᱟᱨ ᱯᱮ ᱪᱟᱞᱟᱜ ᱠᱟᱱᱟ, ᱢᱤᱫᱴᱮᱱ ᱜᱟᱱ ᱵᱤᱭᱩᱴᱤ ᱯᱟᱨᱞᱟᱨ ᱠᱷᱚᱱ ᱦᱮᱡ ᱠᱟᱛᱮᱫ ᱯᱮ ᱛᱩᱯᱩ ᱟᱠᱟᱱᱟ? ᱟᱸᱡᱚᱢ ᱢᱮ᱾ ᱟᱸᱡᱚᱢ ᱞᱮᱢ, ᱟᱸᱡᱚᱢ ᱞᱮᱢ᱾ ᱞᱟᱹᱭ ᱢᱮ᱾ ᱟᱯᱮ ᱫᱚ, ᱟᱞᱮ ᱫᱚ ᱪᱮᱫ ᱮᱢ ᱵᱟᱲᱟᱭᱟ? ᱪᱮᱫ? ᱟᱞᱮ ᱫᱚ ᱪᱮᱛᱟᱱ ᱨᱮᱱᱟᱜ ᱩᱵ ᱞᱮ ᱦᱚᱭᱚᱭᱟ ᱟᱨ ᱟᱯᱮ ᱫᱚ ᱞᱟᱛᱟᱨ ᱨᱮᱱᱟᱜ ᱯᱮ ᱦᱚᱭᱚᱭ ᱛᱟᱯᱮᱭᱟ᱾ ᱟᱹᱰᱤ ᱵᱤᱫᱷᱩᱣᱟᱹ ᱜᱮᱭᱟᱭ ᱱᱟ᱾ ᱪᱮᱫ ᱭᱟ ᱩᱞᱴᱩ ᱯᱟᱞᱴᱟᱢ ᱨᱚᱲ ᱫᱟ? ᱠᱟᱛᱷᱟ ᱨᱮᱱᱟᱜ ᱢᱟᱱᱮ ᱵᱩᱡᱷᱟᱹᱣ ᱞᱮᱢ᱾ ᱪᱮᱫ? ᱛᱟᱯᱚᱨ ᱵᱤᱫᱷᱩᱣᱟᱹᱢ ᱢᱤᱛᱟᱹᱧᱟ, ᱛᱟᱣᱟᱜ ᱠᱚ ᱠᱮᱨ ᱢᱮᱭᱟ ᱞᱟᱝ ᱞᱟᱹᱭᱟᱢ ᱠᱟᱱᱟ ᱛᱮᱦᱮᱧ᱾ ᱟᱹᱣᱲᱤ ᱯᱷᱟᱹᱣᱲᱤ ᱟᱡ ᱜᱮ ᱨᱚᱲ ᱮᱫᱟᱭ ᱟᱨ ᱤᱧ ᱜᱮ ᱞᱟᱹᱭ ᱫᱟ ᱪᱮᱛᱟᱱ ᱛᱟᱣᱟᱜ ᱢᱟᱱᱮ ᱫᱚ ᱪᱮᱫ ᱱᱟ? ᱪᱮᱫ? ᱪᱮᱛᱟᱱ ᱢᱟᱱᱮ ᱫᱚ ᱱᱚᱰᱮᱱᱟᱜ ᱵᱚᱦᱚᱜ᱾ ᱦᱚᱸ᱾ ᱟᱨ ᱞᱟᱛᱟᱨ ᱢᱟᱱᱮ ᱫᱚ ᱟᱯᱮ ᱢᱟ ᱢᱮᱫ ᱠᱩᱴᱤ ᱩᱵ ᱯᱮ ᱦᱚᱭᱚᱭ ᱛᱟᱯᱮ ᱱᱚᱰᱮ᱾ ᱚᱱᱟ ᱥᱚᱡᱷᱮ ᱜᱮᱛᱟᱭᱟ, ᱚᱱᱟ ᱦᱚᱸ ᱱᱚᱜᱼᱚ ᱱᱚᱝᱠᱟᱭ ᱵᱟᱸᱠᱟ ᱧᱚᱜ ᱛᱟᱭᱟ᱾ ᱵᱟᱞᱟᱝ ᱧᱮᱞ ᱟᱢᱮᱢ ᱞᱟᱹᱭ ᱠᱮᱜᱼᱟ ᱥᱮᱞᱩᱱ ᱠᱷᱚᱱ ᱦᱮᱡ ᱠᱟᱛᱮ ᱟᱯᱮ ᱫᱚᱯᱮ ᱛᱩᱯᱩᱱᱟ ᱟᱨ ᱟᱞᱮ ᱫᱚ ᱵᱟᱞᱮ ᱛᱩᱯᱩᱱᱟ᱾ ᱛᱚᱵᱮ? ᱟᱢ ᱫᱚ ᱵᱟᱢ ᱵᱟᱲᱟᱭᱟ, ᱦᱮᱸ᱾ ᱥᱮᱞᱩᱱ ᱨᱮᱫᱚ ᱜᱚᱴᱟ ᱩᱵ ᱧᱩᱨᱩᱜ ᱟᱯᱮᱭᱟ ᱟᱨ ᱟᱞᱮ ᱵᱤᱭᱩᱴᱤ ᱯᱟᱨᱞᱟᱨ ᱨᱮᱫᱚ ᱢᱤᱫᱴᱟᱝ ᱩᱵ ᱦᱚᱸ ᱵᱟᱝ ᱧᱩᱨᱩᱜᱼᱟ᱾ ᱦᱮᱸ, ᱟᱯᱮᱭᱟᱜ ᱩᱵ ᱢᱟ ᱪᱮᱛᱟᱱ ᱥᱮᱫ ᱪᱟᱞᱟᱜ, ᱢᱮᱫ ᱠᱩᱴᱤ ᱩᱵ ᱢᱟ ᱪᱮᱛᱟᱱᱚᱜ ᱛᱟᱯᱮᱱᱟ ᱟᱨ ᱟᱞᱮᱭᱟᱜ ᱩᱵ ᱫᱚ ᱞᱟᱛᱟᱨᱚᱜ ᱛᱟᱞᱮ᱾ ᱠᱟᱛᱷᱟᱭ ᱟᱹᱲᱤᱥ ᱜᱤᱧ ᱧᱮᱞᱮ ᱠᱟᱱᱟ, ᱫᱟᱹᱲ ᱢᱮᱥᱮᱭᱟ, ᱟᱢᱟᱜ ᱠᱟᱛᱷᱟ ᱠᱚ ᱟᱸᱡᱚᱢ ᱛᱮ ᱵᱟᱝ᱾ ᱪᱩᱯ, ᱮᱠᱫᱚᱢ ᱪᱩᱯ᱾ ᱱᱤᱛᱚᱜ ᱫᱚ ᱮᱴᱟᱜ ᱥᱮᱫ ᱮ ᱨᱚᱲ ᱮᱫᱟ, ᱟᱢ ᱱᱤᱛᱚᱜ ᱮᱢ ᱩᱥᱠᱟᱹᱣ ᱠᱟᱫᱤᱧᱟ, ᱤᱧ ᱞᱟᱹᱭᱟᱢ ᱠᱟᱱᱟ᱾ ᱪᱮᱫ? ᱪᱮᱫ? ᱟᱡ ᱫᱚᱭ ᱞᱟᱹᱭᱮᱫᱼᱟ ᱡᱮ ᱟᱹᱰᱤ ᱪᱮᱦᱨᱟ ᱠᱚᱲᱟᱭ ᱧᱮᱞᱚᱜ ᱠᱟᱱᱟ, ᱩᱱᱤ ᱛᱮᱸᱜᱮ ᱛᱮᱸᱜᱮ ᱠᱚᱲᱟ ᱞᱮᱠᱟᱭ ᱧᱮᱞᱚᱜ ᱠᱟᱱᱟ᱾ ᱮᱠᱫᱚᱢ ᱚᱱᱠᱟ ᱜᱮ ᱧᱮᱞᱚᱜ ᱠᱟᱱᱟ ᱥᱮ? ᱱᱤᱛᱚᱜ ᱫᱚ ᱞᱟᱸᱫᱟᱧ ᱟᱸᱡᱚᱢ ᱟᱠᱟᱫ ᱛᱟᱠᱚᱣᱟ᱾ ᱛᱮᱸᱜᱮ ᱛᱮᱸᱜᱮ ᱞᱮᱠᱟ ᱧᱮᱞᱚᱜ ᱠᱟᱱᱟ? ᱟᱫᱚ ᱵᱟᱝᱠᱷᱟᱱ ᱫᱚ ᱡᱚᱛᱚ ᱠᱩᱲᱤ ᱠᱚᱠᱚ ᱞᱟᱹᱭᱮᱫᱼᱟ, ᱛᱮᱸᱜᱮ ᱛᱮᱸᱜᱮ ᱠᱚᱲᱟ ᱞᱮᱠᱟᱢ ᱧᱮᱞᱚᱜ ᱠᱟᱱᱟ᱾ ᱟᱪᱪᱷᱟ, ᱟᱯᱮ ᱦᱚᱸ ᱚᱸᱰᱮ ᱥᱟᱺᱜᱤᱧ ᱠᱷᱚᱱ ᱫᱚ ᱛᱮᱸᱜᱮ ᱛᱮᱸᱜᱮ ᱯᱮ ᱧᱮᱞᱤᱧ ᱠᱟᱱᱟ ᱵᱟ? ᱞᱟᱹᱭ ᱯᱮ ᱦᱳᱭ᱾ ᱛᱮᱸᱜᱮ ᱛᱮᱸᱜᱮᱜ ᱠᱟᱱᱟᱭ᱾ ᱟᱪᱪᱷᱟ, ᱠᱚᱲᱟ ᱠᱚ ᱤᱧ ᱦᱤᱨᱳ ᱧᱚᱜ ᱜᱮᱭᱟ ᱥᱮ ᱭᱟ? ᱦᱮᱸ, ᱠᱚᱲᱟ ᱠᱚᱫᱚ ᱠᱚ ᱞᱟᱹᱭᱟ, ᱢᱟ ᱠᱩᱲᱤ ᱠᱚ ᱠᱩᱞᱤ ᱠᱚᱢ, ᱪᱮᱫ ᱠᱚ ᱞᱟᱹᱭᱟ? ᱟᱭᱟᱝ ᱵᱤᱧ ᱞᱮᱠᱟ ᱧᱮᱞᱚᱜ ᱠᱟᱱᱟ, ᱧᱮᱞ ᱫᱟᱢ ᱛᱚ? ᱛᱚᱵᱮ ᱡᱟᱦᱟᱸ ᱫᱚ ᱡᱟᱦᱟᱸ ᱞᱮᱠᱟ ᱜᱮᱢ ᱞᱟᱹᱭ, ᱤᱧ ᱫᱚ ᱱᱤᱭᱟᱹᱧ ᱢᱮᱱᱟ ᱡᱮ ᱟᱯᱮ ᱠᱩᱲᱤ ᱠᱷᱚᱱ ᱫᱚ ᱥᱮ ᱟᱞᱮ ᱠᱚᱲᱟᱣᱟᱜ ᱞᱟᱡᱟᱣ ᱜᱮ ᱵᱟᱹᱲᱛᱤ ᱜᱮᱛᱟᱞᱮᱭᱟ᱾ ᱪᱮᱠᱟᱛᱮ? ᱮᱠᱫᱚᱢ ᱜᱩᱰ ᱠᱚᱥᱪᱮᱱ᱾ ᱦᱮᱸ ᱫᱟᱫᱟ, ᱪᱮᱫ ᱜᱮ? ᱚ, ᱯᱩᱪᱩᱡ ᱠᱟᱹᱫᱤᱧ ᱵᱟᱝ? ᱟᱪᱪᱷᱟ, ᱟᱪᱪᱷᱟ᱾ ᱫᱟᱫᱟ, ᱤᱧ ᱡᱩᱫᱤᱧ ᱯᱩᱪᱩᱡ ᱟᱠᱟᱫ ᱠᱷᱟᱡ ᱫᱚ ᱤᱠᱟᱹᱧ ᱠᱷᱚᱡᱚᱜ ᱠᱟᱱ ᱛᱟᱵᱚᱱᱟ, ᱦᱮᱸ ᱪᱮ? ᱩᱱᱤ ᱞᱟᱹᱭ ᱮᱫᱟ ᱡᱮ ᱵᱟᱵᱞᱩ ᱫᱟᱢ ᱞᱟᱹᱭ ᱛᱤᱭᱳᱜ ᱮᱫᱟ᱾ ᱟᱪᱪᱷᱟ, ᱦᱩᱭ ᱫᱟᱲᱮᱭᱟᱜᱼᱟ, ᱦᱚᱭᱛᱳ ᱚᱱᱠᱟ ᱦᱩᱭ ᱟᱠᱟᱱ ᱛᱟᱵᱚᱱᱟ᱾ ᱟᱫᱚ ᱫᱮᱞᱟ ᱚᱱᱟ ᱱᱚᱝᱨᱟ ᱴᱷᱮᱡ ᱜᱤᱧ ᱪᱟᱞᱟᱣ ᱞᱮᱱ ᱜᱮ᱾ ᱞᱟᱡᱟᱣ ᱴᱷᱮᱡ᱾ ᱞᱟᱡᱟᱣ ᱴᱷᱮᱡ᱾ ᱟᱢᱟᱜ ᱦᱤᱥᱟᱹᱵ ᱛᱮᱫᱚ ᱪᱮᱫ ᱮ ᱢᱮᱱᱟ, ᱟᱯᱮ ᱠᱩᱲᱤᱭᱟᱜ ᱞᱟᱡᱟᱣ ᱵᱟᱹᱲᱛᱤ ᱢᱮᱱᱟᱜᱼᱟ ᱥᱮ ᱟᱞᱮ ᱠᱚᱲᱟᱣᱟᱜ? ᱞᱟᱡᱟᱣ ᱫᱚ ᱠᱩᱲᱤᱭᱟᱜ ᱜᱮ ᱵᱟᱹᱲᱛᱤ ᱢᱮᱱᱟᱜᱼᱟ᱾ ᱵᱟᱝ, ᱠᱚᱲᱟ ᱜᱮ ᱵᱟᱹᱲᱛᱤ ᱞᱮ ᱞᱟᱡᱟᱜᱼᱟ᱾ ᱪᱤᱠᱟᱛᱮ? ᱪᱤᱠᱟᱛᱮ? ᱠᱟᱛᱷᱟ ᱫᱚ ᱦᱩᱭᱩᱜ ᱠᱟᱱᱟ, ᱱᱚᱜᱼᱚᱭ ᱧᱮᱞ ᱢᱮ, ᱟᱞᱮ ᱠᱚᱲᱟ ᱠᱚᱫᱚ ᱱᱚᱜᱼᱚ ᱱᱚᱝᱠᱟ ᱡᱤᱱᱥ ᱞᱮ ᱦᱚᱨᱚᱜᱟ, ᱴᱷᱤᱠ ᱜᱮᱭᱟ ᱪᱮ? ᱟᱫᱚ ᱡᱤᱱᱥ ᱛᱟᱞᱟᱨᱮ ᱧᱮᱞ ᱢᱮ, ᱢᱤᱫᱴᱮᱡ ᱪᱮᱱ ᱢᱮᱱᱟᱜ ᱟᱠᱟᱫ ᱛᱟᱞᱮᱭᱟ᱾ ᱢᱤᱫ ᱵᱟᱨ ᱫᱤᱱ ᱫᱚ ᱱᱚᱝᱠᱟ ᱦᱚᱸ ᱦᱩᱭ ᱠᱟᱱᱟ, ᱰᱟᱺᱜᱩᱣᱟᱹ ᱠᱚᱲᱟᱣᱟᱜ ᱠᱟᱛᱷᱟ, ᱢᱟᱱᱮ ᱱᱚᱛᱮ ᱠᱩᱲᱤ ᱯᱚᱴᱟᱣ ᱠᱚ ᱪᱟᱞᱟᱜᱼᱟ, ᱛᱟᱞᱟ ᱨᱮᱱᱟᱜ ᱪᱮᱱ ᱞᱟᱜᱟᱣ ᱫᱚᱠᱚ ᱦᱤᱲᱤᱧ ᱠᱟᱜᱼᱟ, ᱟᱨ ᱱᱟᱜᱼᱟ ᱱᱟᱠᱟᱭ ᱱᱮᱠᱟᱭ ᱵᱷᱚᱨᱟᱣ ᱠᱮᱫ ᱜᱮ ᱱᱚᱜᱼᱚ ᱱᱚᱰᱮ, ᱟᱨ ᱱᱟᱜᱼᱟ ᱱᱟᱠᱟᱭ ᱫᱟᱬᱟ ᱵᱟᱲᱟᱭᱟ᱾ ᱦᱟᱸᱰᱮ ᱡᱮ ᱯᱚᱧᱪᱟᱭᱮᱛ ᱞᱟᱲᱟ ᱜᱮᱭᱟ, ᱵᱞᱟᱰᱟᱨ ᱧᱮᱞᱚᱜ ᱠᱟᱱᱟ, ᱚᱱᱟ ᱫᱚ ᱵᱟᱭ ᱫᱤᱥᱟᱹᱭᱮᱫᱼᱟ᱾ ᱟᱫᱚ ᱡᱟᱦᱟᱸ ᱞᱮᱠᱟ ᱡᱩᱫᱤ ᱢᱤᱫᱴᱮᱱ ᱠᱩᱲᱤᱭ ᱢᱮᱱ ᱠᱮᱫ, ᱦᱚᱭᱛᱳ ᱠᱩᱲᱤᱭ ᱧᱮᱧᱟᱢ ᱠᱮᱫᱟ, ᱟᱫᱚ ᱡᱩᱫᱤᱭ ᱢᱮᱛᱟ ᱫᱮ, "ᱮ ᱫᱟᱫᱟ, ᱦᱟᱸᱰᱮ ᱢᱟ ᱵᱟᱢ ᱞᱟᱜᱟᱣ ᱟᱠᱟᱫ ᱛᱟᱢ ᱫᱚ", ᱯᱟᱹᱛᱭᱟᱹᱣ ᱯᱮ, ᱩᱱᱤ ᱠᱚᱲᱟ ᱩᱱᱤ ᱠᱩᱲᱤ ᱴᱷᱮᱱ ᱠᱷᱚᱱᱮ ᱫᱟᱹᱲ ᱩᱛᱟᱹᱨᱟ, ᱯᱚᱴᱟᱣ ᱛᱚ ᱫᱩᱨᱮᱨ ᱠᱚᱛᱷᱟ, ᱞᱟᱡᱟᱣ ᱛᱮᱭ ᱫᱟᱹᱲᱟ᱾ ᱛᱚᱵᱮ ᱱᱚᱜᱼᱚ ᱱᱟ ᱡᱤᱱᱤᱥ ᱜᱮ ᱡᱩᱫᱤᱧ ᱩᱞᱴᱟᱹ ᱠᱟᱜ, ᱟᱢ ᱜᱮ ᱚᱠᱟ ᱞᱮᱠᱟ ᱪᱚᱢ ᱵᱟᱸᱫᱮ ᱟᱠᱟᱱ, ᱦᱮᱸ, ᱚᱠᱟ ᱴᱷᱮᱡ ᱪᱚ ᱪᱮᱫ ᱪᱚ ᱧᱮᱞᱚᱜ ᱠᱟᱱ ᱛᱟᱢ, ᱦᱮᱸ, ᱟᱨ ᱡᱩᱫᱤ ᱢᱤᱫᱴᱮᱱ ᱠᱚᱲᱟᱭ ᱢᱮᱛᱟᱫ ᱢᱮ, "ᱮ ᱡᱷᱤᱞᱤᱠ, ᱚᱠᱟ ᱞᱮᱠᱟᱱᱟᱢ ᱵᱟᱸᱫᱮ ᱟᱠᱟᱱᱟ, ᱧᱮᱞᱚᱜ ᱠᱟᱱ ᱛᱟᱢ ᱫᱚ?" ᱟᱢ ᱫᱚ ᱞᱟᱡᱟᱣ ᱛᱮᱫᱚ ᱵᱟᱢ ᱫᱟᱹᱲᱟ ᱚᱸᱰᱮ ᱠᱷᱚᱡ ᱫᱚ᱾ ᱪᱮᱫ ᱦᱚᱸ ᱵᱟᱝ ᱧᱮᱞᱚᱜ ᱠᱟᱱ ᱛᱤᱧᱟᱹ᱾ ᱩᱞᱴᱟᱹ ᱛᱮ ᱠᱩᱲᱤ ᱫᱚ ᱱᱤᱭᱟᱹ ᱠᱚ ᱢᱮᱱᱟ, "ᱵᱟᱨᱚ ᱵᱤᱫᱷᱩᱣᱟᱹ ᱠᱟᱱᱟᱭᱮᱢ, ᱚᱠᱟᱨᱮ ᱠᱚᱭᱚᱜ ᱟᱠᱟᱫ ᱛᱤᱧᱟ?" ᱦᱮᱸ ᱠᱟᱱᱟ ᱥᱮ ᱵᱟᱝ ᱠᱟᱱᱟ? ᱛᱟᱦᱞᱮ ᱚᱱᱟᱛᱤᱧ ᱢᱮᱱᱟ ᱱᱮᱛᱟᱨ ᱫᱚ ᱛᱷᱤᱨᱚᱜ ᱢᱮᱥᱮᱭᱟ᱾ ᱪᱮᱫ ᱛᱷᱤᱨᱚᱜ ᱢᱮᱥᱮᱭᱟ? ᱟᱢᱟᱜ ᱠᱟᱛᱷᱟ ᱠᱚ ᱟᱸᱡᱚᱢ ᱛᱮ ᱵᱟᱲᱟᱭᱟᱢ ᱥᱮ? ᱪᱮᱫ? ᱟᱢᱟᱜ ᱠᱟᱛᱷᱟ ᱠᱚ ᱟᱸᱡᱚᱢ ᱛᱮ ᱵᱟᱝ ᱴᱷᱤᱠ ᱜᱤᱧ ᱵᱩᱡᱷᱟᱹᱣᱮᱫᱼᱟ, ᱢᱟᱱᱮ ᱦᱚᱲᱢᱚ ᱨᱮ ᱯᱩᱨᱟᱹ ᱨᱩᱣᱟᱹ ᱦᱮᱡ ᱩᱛᱟᱹᱨᱟᱹᱧ ᱠᱟᱱᱟ᱾ ᱨᱩᱣᱟᱹ? ᱦᱳᱭ᱾ ᱱᱮᱛᱟᱨᱤᱧ ᱰᱟᱠᱛᱟᱨ ᱟᱠᱟᱱᱟᱧ, ᱪᱮᱠᱟᱯ ᱜᱚᱫ ᱠᱟᱢᱟ᱾ ᱦᱮᱸ, ᱟᱭᱟᱝ ᱵᱤᱧ ᱫᱚ ᱥᱩᱫᱷᱩ ᱱᱚᱝᱠᱟ ᱫᱚ ᱵᱟᱝ, ᱪᱮᱠᱟᱯ ᱦᱚᱸᱭ ᱵᱟᱲᱟᱭᱟ᱾ ᱛᱟᱹᱭ ᱥᱮ ᱪᱮᱫ? ᱦᱮᱸ᱾ ᱢᱟᱥᱮ ᱛᱚᱵᱮ ᱤᱧ ᱜᱮ ᱪᱮᱠᱟᱯᱤᱧ ᱢᱮ᱾ ᱪᱮᱠᱟᱯ ᱢᱤᱭᱟᱹᱧ? ᱦᱳᱭ᱾ ᱦᱮᱸ, ᱯᱨᱚᱛᱷᱚᱢ ᱪᱮᱠᱟᱯ᱾ ᱪᱮᱠᱟᱯ ᱨᱮᱱᱟᱜ ᱯᱨᱚᱛᱷᱚᱢ ᱱᱤᱭᱚᱢ ᱫᱚ ᱱᱤᱭᱟᱹ ᱠᱟᱱᱟ, ᱦᱟᱱᱟ ᱠᱩᱰᱟᱹᱢ ᱨᱮ ᱪᱚᱞᱚ ᱟᱨ ᱡᱚᱛᱚ ᱵᱷᱟᱸᱫᱩᱲ ᱛᱟᱢ ᱦᱟᱱᱛᱮ ᱨᱮ᱾ ᱪᱮᱫᱟᱜ? ᱮᱱᱟ ᱪᱮᱫᱟᱜᱚᱜ ᱠᱟᱱᱟᱢ? ᱚ, ᱛᱟᱨ ᱢᱟᱱᱮ ᱟᱸᱡᱚᱢ ᱠᱮᱫ ᱛᱤᱧᱟ, ᱞᱩᱛᱩᱨ ᱫᱚ ᱴᱷᱤᱠ ᱜᱮᱛᱟᱭᱟ᱾ ᱪᱮᱠᱟᱯ ᱱᱟᱢᱵᱟᱨ 1᱾ ᱟᱞᱮ ᱚᱲᱟᱜ ᱮᱢ ᱧᱮᱞ ᱟᱠᱟᱫᱟ? ᱟᱞᱮ ᱚᱲᱟᱜ? ᱟᱯᱮ ᱚᱲᱟᱜ? ᱦᱳᱭ᱾ ᱧᱮᱞ ᱟᱠᱟᱫ ᱵᱟᱠᱷᱟᱱ ᱫᱚᱧ᱾ ᱟᱞᱮ ᱚᱲᱟᱜ ᱚᱱᱟ ᱡᱟᱱᱞᱟ ᱠᱷᱚᱡ ᱫᱚᱱ ᱜᱚᱫ ᱠᱟᱜ ᱢᱮ᱾ ᱪᱮᱫᱟᱜ ᱭᱟ, ᱵᱟᱹᱧ ᱜᱩᱡᱩᱜᱼᱟ? ᱚ, ᱛᱟᱨ ᱢᱟᱱᱮ ᱵᱚᱦᱚᱜ ᱦᱚᱸ ᱴᱷᱤᱠ ᱜᱮᱛᱟᱢᱟ᱾ ᱦᱮᱸ᱾ ᱱᱚᱣᱟ ᱛᱤᱨᱮ ᱱᱚᱜᱼᱚᱭ ᱜᱷᱩᱲᱤᱧ ᱦᱚᱨᱚᱜ ᱟᱠᱟᱫᱟ, ᱞᱟᱹᱭ ᱢᱮᱥᱮ ᱛᱤᱱᱟᱹᱜ ᱵᱟᱡᱟᱜ ᱠᱟᱱᱟ? ᱛᱤᱱᱟᱹᱜ ᱵᱚᱠᱟ, ᱡᱚᱡᱚᱢ ᱛᱤᱨᱮ ᱜᱷᱩᱲᱤ ᱜᱮ ᱵᱟᱹᱱᱩᱜ ᱛᱟᱢᱟ, ᱜᱷᱩᱲᱤ ᱢᱟ ᱞᱮᱸᱜᱟ ᱛᱤ ᱨᱮ ᱛᱟᱢ᱾ ᱚ, ᱛᱟᱨ ᱢᱟᱱᱮ ᱟᱢᱟᱜ ᱢᱮᱫ ᱦᱚᱸ ᱴᱷᱤᱠ ᱜᱮᱛᱟᱢᱟ᱾ ᱴᱷᱤᱠ᱾ ᱚᱲᱟᱜ ᱠᱷᱚᱱ ᱡᱚᱠᱷᱚᱱ ᱟᱯᱮᱭᱟᱜ ᱨᱮᱞ ᱥᱴᱮᱥᱚᱱᱮᱢ ᱦᱮᱡ ᱟᱠᱟᱱᱟ, ᱪᱮᱫ ᱛᱮᱢ ᱦᱮᱡ ᱟᱠᱟᱱᱟ ᱚᱸᱰᱮ ᱠᱷᱚᱡ? ᱪᱮᱫ ᱛᱮᱧ ᱦᱮᱡ ᱟᱠᱟᱱᱟ? ᱛᱟᱲᱟᱢ ᱛᱮ᱾ ᱛᱟᱨ ᱢᱟᱱᱮ ᱡᱟᱸᱜᱟ ᱦᱚᱸ ᱴᱷᱤᱠ ᱜᱮᱛᱟᱢᱟ᱾ ᱟᱢᱟᱜ ᱫᱚ ᱪᱮᱫ ᱜᱮ ᱨᱳᱜᱽ ᱵᱟᱹᱱᱩᱜ ᱟᱠᱟᱫ ᱛᱟᱢᱟ, ᱫᱮᱱ 500 ᱴᱟᱠᱟ᱾ ᱛᱷᱤᱨᱚᱜ ᱢᱮ, ᱢᱟᱱᱮ ᱟᱢᱟᱜ ᱪᱮᱠᱟᱯ ᱦᱩᱭᱱᱟ? ᱟᱫᱚ ᱵᱟᱠᱷᱟᱡ ᱫᱚ? ᱱᱚᱝᱠᱟᱱ ᱵᱤᱫᱷᱩᱣᱟᱹ ᱰᱟᱠᱛᱟᱨ ᱠᱚᱫᱚ ᱫᱚᱨᱠᱟᱨ ᱵᱟᱝᱟ, ᱪᱟᱞᱟᱜ ᱢᱮ ᱥᱤᱫᱩ᱾ ᱚ, ᱡᱚᱛᱚᱧ ᱪᱮᱠᱟᱯ ᱠᱷᱟᱹᱞᱤ ᱠᱟᱛᱷᱟ ᱠᱟᱛᱷᱟ ᱨᱮ ᱪᱮᱠᱟᱯ ᱜᱚᱫ ᱠᱤᱫᱤᱧᱟᱭ᱾ ᱮᱱᱟ ᱡᱟᱦᱟᱸ ᱪᱮᱫ ᱜᱮ ᱯᱨᱚᱵᱞᱮᱢ ᱵᱟᱹᱱᱩᱜ ᱟᱠᱟᱫ ᱛᱟᱢ ᱫᱚ᱾ ᱟᱢ ᱫᱚ ᱟᱹᱣᱲᱤ ᱜᱮᱢ ᱢᱮᱱᱫᱟ ᱯᱨᱚᱵᱞᱮᱢ ᱢᱮᱱᱟᱜ ᱟᱠᱟᱫ ᱛᱤᱧᱟ᱾ ᱦᱮᱸ? ᱟᱢ ᱫᱚ ᱱᱚᱝᱠᱟ ᱠᱟᱛᱷᱟ ᱠᱟᱛᱷᱟ ᱨᱮᱢ ᱪᱮᱠᱟᱯᱤᱧᱟ ᱫᱚ ᱤᱧ ᱫᱚ ᱪᱤᱠᱟᱹᱧ ᱵᱟᱲᱟᱭᱟ? ᱫᱟᱫᱟ ᱛᱟᱠᱚ ᱪᱮᱠᱟᱯ ᱦᱩᱭ ᱠᱟᱱᱟ ᱥᱮ ᱵᱟᱝ? ᱛᱟᱦᱞᱮ? ᱟᱯᱮ ᱦᱚᱸ ᱱᱚᱛᱮ ᱨᱮᱱ ᱥᱟᱸᱜᱟᱛ ᱠᱩᱲᱤ ᱱᱚᱝᱠᱟ ᱯᱮ ᱪᱮᱠᱟᱯ ᱠᱚᱣᱟ᱾ ᱢᱟᱱᱮ ᱰᱟᱠᱛᱟᱨᱤᱧ ᱥᱮᱬᱟ ᱦᱚᱴᱚᱣᱟᱫ ᱯᱮᱭᱟ, ᱦᱳᱭ, ᱵᱤᱱᱟᱹ ᱯᱟᱲᱦᱟᱜ ᱛᱮ ᱰᱟᱠᱛᱟᱨ᱾ ᱯᱷᱟᱴᱟᱯᱷᱟᱴᱤ ᱰᱟᱠᱛᱟᱨ ᱠᱟᱱ ᱛᱟᱵᱚᱱᱟ᱾ ᱦᱮᱸ ᱪᱮ? ᱛᱚᱵᱮ ᱡᱟᱭ ᱵᱟ ᱦᱳᱠ, ᱴᱟᱭᱤᱢ ᱦᱟᱸᱜ ᱵᱟᱹᱭ ᱵᱟᱹᱭ ᱛᱮ ᱪᱟᱞᱟᱜ ᱠᱟᱱ ᱛᱟᱵᱚᱱᱟ᱾ ᱦᱮᱸ ᱪᱮ? ᱟᱫᱚ ᱚᱱᱟ ᱦᱚᱛᱮᱡ ᱛᱮ ᱠᱟᱛᱷᱟ ᱫᱚᱞᱤᱧ ᱦᱩᱰᱤᱧ ᱮᱫᱟ᱾ ᱟᱨ ᱠᱟᱹᱴᱤᱡ? ᱮ ᱦᱮ᱾ ᱟᱨ ᱠᱟᱹᱴᱤᱡ ᱞᱟᱹᱭᱟᱹᱧ? ᱱᱩᱭ ᱚᱠᱟ ᱞᱮᱠᱟᱭ ᱧᱮᱞᱚᱜ ᱠᱟᱱᱟ ᱞᱟᱹᱭᱟᱹᱧ? ᱚᱱᱟ ᱢᱟᱢ ᱞᱟᱹᱭ ᱠᱮᱫ ᱱᱟ᱾ ᱵᱟᱝᱟ, ᱵᱟᱹᱧ ᱞᱟᱹᱭ ᱟᱠᱟᱫᱼᱟ᱾ ᱛᱮᱸᱜᱮ ᱛᱮᱸᱜᱮ ᱠᱚᱲᱟ ᱢᱟᱭ ᱞᱟᱹᱭ ᱟᱠᱟᱫ ᱜᱮ᱾ ᱦᱮᱸ᱾ ᱟᱨᱦᱚᱸ ᱞᱟᱹᱭ ᱥᱟᱱᱟᱧ ᱠᱟᱱᱟ᱾ ᱪᱮᱫ ᱞᱮᱠᱟ? ᱱᱩᱭ ᱚᱠᱟ ᱞᱮᱠᱟᱭ ᱧᱮᱞᱚᱜ ᱠᱟᱱᱟ ᱞᱟᱹᱭᱟᱹᱧ? ᱠᱩᱲᱤ ᱜᱤᱫᱽᱨᱟᱹ ᱠᱚ ᱠᱟᱹᱴᱤᱡ ᱞᱟᱹᱭ ᱯᱮ᱾ ᱠᱟᱹᱴᱤᱡ ᱞᱟᱹᱭ ᱯᱮ ᱦᱳᱭ᱾ ᱟᱞᱚᱯᱮ ᱞᱟᱡᱟᱜᱼᱟ᱾ ᱚᱠᱚᱭᱴᱟᱜ ᱮ ᱦᱳᱭ ᱫᱟᱭᱟ? ᱤᱜᱩ᱾ ᱢᱟᱥᱮ, ᱢᱟᱥᱮ᱾ ᱢᱟ, ᱚᱠᱚᱭᱴᱟᱜ ᱯᱮ ᱦᱳᱭ ᱫᱟ ᱢᱟᱱᱟ? ᱢᱟ, ᱢᱟ, ᱦᱳᱭᱴᱟᱜ ᱯᱮ ᱢᱟ᱾ ᱢᱟ, ᱦᱳᱭ ᱯᱮ ᱢᱟ᱾ ᱮᱭ, ᱟᱢ ᱫᱚ ᱱᱚᱣᱟ ᱫᱚ ᱠᱤᱱᱛᱩ ᱜᱟᱭ ᱡᱳᱨ ᱦᱩᱭᱩᱜ ᱠᱟᱱᱟ, ᱴᱷᱤᱠ ᱜᱮᱭᱟ? ᱟᱢ ᱦᱤᱡᱩᱜ ᱢᱮ ᱱᱚᱰᱮ᱾ ᱟᱢᱮᱢ ᱦᱤᱝᱥᱟᱹᱜ ᱠᱟᱱᱟ ᱵᱟᱝᱟ? ᱦᱤᱝᱥᱟᱹ ᱵᱟᱠᱷᱟᱱ ᱫᱚ ᱪᱤᱠᱟᱹ? ᱩᱱᱠᱩ ᱴᱷᱮᱱ ᱪᱮᱫᱟᱜ ᱮᱢ ᱪᱟᱞᱟᱣ ᱠᱟᱱᱟ? ᱚᱠᱚᱭᱴᱟᱜ ᱮ ᱦᱮᱸ ᱫᱟᱧ ᱧᱮᱞᱮ ᱠᱟᱱᱟ᱾ ᱢᱟ᱾ ᱛᱟᱦᱞᱮ ᱤᱧ ᱦᱚᱧ ᱪᱟᱞᱟᱜᱼᱟ ᱥᱮ ᱪᱮᱫ? ᱟᱢ ᱫᱚ ᱠᱚᱲᱟ ᱥᱮᱫ ᱪᱟᱞᱟᱜ ᱢᱮ᱾ ᱠᱚᱲᱟ ᱥᱮᱫ ᱫᱚ ᱵᱟᱹᱧ ᱪᱟᱞᱟᱜᱼᱟ᱾ ᱦᱟᱯᱮ, ᱤᱧ ᱦᱚᱸ ᱠᱩᱲᱤ ᱥᱮᱱ ᱜᱤᱧ ᱪᱟᱞᱟᱜᱼᱟ᱾ ᱚᱸᱰᱮ ᱫᱚ ᱫᱚᱱ ᱠᱟᱛᱮ ᱵᱟᱭ ᱟᱬᱜᱚ ᱫᱟᱲᱮᱭᱟᱜᱼᱟ, ᱯᱷᱩᱴᱟᱹᱱᱤᱣᱤᱧ ᱠᱟᱱᱟ᱾ ᱱᱚᱰᱮ ᱠᱩᱲᱤ ᱴᱷᱮᱱᱮᱢ ᱦᱮᱡ ᱟᱠᱟᱱ ᱛᱮ ᱵᱤᱨᱟᱴ ᱮᱢ ᱢᱚᱱᱮᱜ ᱠᱟᱱᱟ ᱵᱟᱝ? ᱥᱩᱨ ᱛᱮᱜᱮᱧ ᱦᱮᱡ ᱮᱱᱟ, ᱪᱚᱞᱚ᱾ ᱟᱪᱪᱷᱟ, ᱡᱷᱚᱛᱚ ᱯᱮ ᱞᱟᱹᱭᱟ, ᱤᱧ ᱡᱟᱦᱟᱸ ᱢᱩᱪᱟᱹᱫ ᱨᱤᱧ ᱞᱟᱹᱭᱟ ᱚᱱᱟ ᱠᱟᱛᱷᱟ, ᱦᱮᱸ ᱥᱮ? ᱱᱩᱭ ᱚᱠᱟ ᱞᱮᱠᱟᱭ ᱧᱮᱞᱚᱜ ᱠᱟᱱᱟ ᱧᱩᱛ ᱨᱮ? ᱵᱟᱝ, ᱵᱟᱝ᱾ ᱧᱩᱛ ᱨᱮᱢᱟ ᱟᱨᱦᱚᱸ ᱱᱚᱝᱠᱟᱭ ᱧᱮᱞᱚᱜ ᱠᱟᱱᱟ᱾ ᱛᱷᱤᱨᱚᱜ ᱢᱮ᱾ ᱛᱷᱤᱨᱚᱜ ᱢᱮ, ᱦᱟᱯᱮ ᱞᱟᱹᱭ ᱦᱚᱪᱚᱧ ᱢᱮ᱾ ᱟᱢ ᱛᱷᱤᱨ ᱞᱮᱢ᱾ ᱦᱟᱯᱳᱭ᱾ ᱟᱸᱡᱚᱢ ᱯᱮ, ᱱᱚᱰᱮ ᱡᱚᱛᱚ ᱜᱮᱯᱮ ᱜᱚᱜᱚ ᱠᱟᱱ ᱛᱤᱧᱟ, ᱦᱳᱭ᱾ ᱦᱮᱸ, ᱜᱚᱜᱚ᱾ ᱦᱮᱸ ᱛᱚ, ᱛᱟᱦᱞᱮ ᱠᱚ ᱪᱤᱞᱤ ᱠᱟᱱ ᱛᱤᱧᱟ ᱱᱟ? ᱪᱟᱯᱚᱲ ᱢᱮᱭᱟ ᱞᱟᱝ ᱦᱟᱸᱜ᱾ ᱟᱪᱪᱷᱟ, ᱡᱩᱫᱤ ᱜᱚᱜᱚ ᱠᱟᱱᱟ ᱯᱮ, ᱛᱟᱦᱞᱮ ᱤᱧ ᱫᱩᱧ ᱵᱮᱴᱟ ᱠᱟᱱ ᱛᱟᱵᱚᱱᱟ᱾ ᱱᱩᱭ ᱰᱟᱹᱱᱟᱜ ᱠᱟᱛᱷᱟ ᱟᱞᱚᱯᱮ ᱟᱸᱡᱚᱢᱟ᱾ ᱤᱧ ᱫᱚ ᱟᱢ ᱞᱟᱝ ᱡᱚᱢᱮᱫ ᱢᱮᱭᱟ ᱥᱮ ᱪᱮᱫ? ᱢᱟ ᱱᱤᱛᱚᱜ ᱞᱟᱹᱭ ᱢᱮ ᱢᱟ᱾ ᱢᱟ ᱱᱟ ᱞᱟᱹᱭ ᱢᱮ ᱢᱟ᱾ ᱤᱧ ᱥᱮᱫ, ᱦᱮᱸ? ᱮ ᱵᱤᱴᱤ, ᱫᱟᱫᱟ ᱠᱟᱹᱱᱟᱹᱧ, ᱦᱮᱸ? ᱫᱟᱫᱟ, ᱫᱟᱫᱟ᱾ ᱫᱟᱫᱟ ᱠᱟᱹᱱᱟᱹᱧ, ᱫᱟᱫᱟ᱾ ᱵᱟᱹᱧ ᱪᱟᱞᱟᱜᱼᱟ ᱱᱤᱛᱚᱜ, ᱟᱞᱮ ᱠᱟᱱᱟᱞᱮ᱾ ᱵᱟᱝ ᱦᱩᱭᱩᱜᱼᱟ, ᱵᱟᱝ ᱦᱩᱭᱩᱜᱼᱟ᱾ ᱵᱟᱝ ᱦᱩᱭᱩᱜᱼᱟ, ᱵᱟᱝ ᱦᱩᱭᱩᱜᱼᱟ᱾ ᱤᱧ ᱱᱚᱰᱮ, ᱵᱟᱝ ᱦᱩᱭᱩᱜᱼᱟ᱾ ᱟᱞᱮ ᱠᱟᱱᱟᱞᱮ, ᱢᱟ᱾ ᱟᱞᱮ ᱠᱟᱱᱟᱞᱮ᱾ ᱫᱩ ᱪᱟᱞᱟᱜ ᱢᱮ, ᱫᱩ᱾ ᱪᱟᱞᱟᱜ ᱢᱮ᱾ ᱚᱸᱰᱮ ᱛᱟᱦᱮᱱ ᱢᱮ, ᱪᱚᱜ ᱛᱮᱠᱚ ᱜᱚᱡ ᱢᱮᱭᱟ᱾ ᱟᱞᱮ ᱠᱟᱱᱟᱞᱮ, ᱵᱟᱝ ᱥᱮ? ᱦᱮᱸ᱾ ᱚᱸᱰᱮ ᱠᱷᱚᱱᱟᱜ ᱤᱧ ᱞᱟᱹᱭᱫᱟ, ᱩᱱᱤ ᱪᱮᱫ ᱞᱮᱠᱟᱭ ᱧᱮᱞᱚᱜ ᱠᱟᱱᱟ, ᱦᱳᱭ ᱥᱮ? ᱡᱟᱸᱜᱟ ᱨᱮ ᱛᱟᱭ ᱡᱩᱛᱟᱹ, ᱡᱟᱸᱜᱟ ᱨᱮ ᱛᱟᱭ ᱡᱤᱱᱥ, ᱦᱚᱲᱢᱚ ᱨᱮ ᱵᱟᱹᱱᱩᱜ ᱛᱟᱭᱟ ᱴᱩᱯᱨᱤ᱾ ᱡᱟᱸᱜᱟ ᱨᱮ ᱛᱟᱭ ᱡᱤᱱᱥ, ᱦᱚᱲᱢᱚ ᱨᱮ ᱛᱟᱭ ᱡᱟᱢᱟ, ᱵᱚᱦᱚᱜ ᱨᱮ ᱵᱟᱹᱱᱩᱜ ᱛᱟᱭᱟ ᱴᱩᱯᱨᱤ᱾ ᱡᱟᱸᱜᱟ ᱨᱮ ᱛᱟᱭ ᱡᱤᱱᱥ, ᱦᱚᱲᱢᱚ ᱨᱮ ᱡᱟᱢᱟ, ᱵᱚᱦᱚᱜ ᱨᱮ ᱵᱟᱹᱱᱩᱜ ᱛᱟᱭᱟ ᱴᱩᱯᱨᱤ, ᱩᱱᱤ ᱜᱮᱠᱚ ᱢᱮᱛᱟᱭᱟ ᱥᱮᱛᱟ ᱟᱨ ᱥᱩᱠᱨᱤ᱾ ᱵᱟᱠᱷᱟᱡ ᱫᱚ, ᱮᱭ, ᱪᱮᱫ? ᱪᱮᱫ? ᱮᱸᱜᱟᱢ, ᱪᱮᱫ ᱱᱟᱢ ᱮᱦᱚᱵ ᱠᱮᱫᱟ, ᱪᱮᱫ? ᱥᱮᱛᱟ ᱥᱩᱠᱨᱤ ᱠᱟᱹᱱᱟᱹᱧ? ᱢᱟ, ᱢᱟ, ᱚᱠᱟ ᱥᱮᱫ ᱮᱢ ᱫᱟᱹᱲᱟ, ᱢᱟ? ᱪᱚᱞᱚ, ᱫᱮᱡᱚᱜ ᱢᱮ, ᱫᱮᱡᱚᱜ ᱢᱮ᱾ ᱪᱚᱞᱚ, ᱪᱚᱞᱚ, ᱱᱮ ᱫᱟᱫᱟ, ᱱᱚᱣᱟ ᱛᱮᱫᱚ ᱜᱚᱡᱚᱜ ᱟᱭᱟ᱾ ᱥᱟᱞᱟ᱾ ᱥᱩᱠᱨᱤ ᱞᱮᱠᱟ ᱜᱮᱛᱚᱢ ᱧᱮᱞᱚᱜ ᱠᱟᱱᱟ᱾ ᱚᱸᱰᱮ ᱧᱩᱛ ᱨᱮ ᱪᱟᱞᱟᱣ ᱠᱟᱛᱮ ᱢᱚᱱᱮ ᱦᱩᱭᱩᱜ ᱠᱟᱱᱟ ᱱᱩᱭ ᱫᱚ ᱧᱩᱛ ᱨᱮ ᱱᱚᱝᱠᱟᱭ ᱧᱮᱞᱚᱜ ᱠᱟᱱ ᱛᱟᱦᱮᱱᱟ, ᱢᱟᱱᱮ ᱫᱟᱠᱟ ᱴᱩᱠᱩᱡ ᱡᱩᱫᱤ ᱪᱩᱞᱦᱟᱹ ᱥᱩᱨ ᱨᱮᱢ ᱫᱚᱦᱚ ᱠᱟᱜᱼᱟ, ᱫᱟᱠᱟ ᱴᱩᱠᱩᱡ ᱵᱟᱝ ᱪᱚᱸᱫᱟ ᱠᱟᱛᱮ ᱱᱩᱭ ᱜᱮᱠᱚ ᱪᱚᱸᱫᱟ ᱜᱚᱫ ᱠᱟᱭ ᱠᱮᱭᱟ᱾ ᱡᱟᱦᱟᱸ ᱫᱚ ᱡᱟᱦᱟᱸ ᱞᱮᱠᱟ ᱜᱮ, ᱥᱩᱠᱨᱤ ᱛᱮᱫ ᱫᱚ ᱟᱞᱚᱢ ᱢᱤᱛᱟᱹᱧᱟ᱾ ᱪᱮᱫᱟᱜ ᱥᱮ ᱤᱧ ᱫᱚ ᱱᱤᱭᱟᱹᱧ ᱢᱮᱱᱟ, ᱤᱧ ᱡᱩᱫᱤ ᱠᱚᱲᱟ ᱥᱩᱠᱨᱤᱢ ᱢᱮᱛᱟᱫᱤᱧ, ᱛᱟᱦᱞᱮ ᱱᱚᱰᱮ ᱡᱟᱦᱟᱸ ᱛᱤᱱᱟᱹᱜ ᱠᱚᱲᱟ ᱢᱮᱱᱟᱜ ᱠᱚᱣᱟ ᱡᱚᱛᱚ ᱜᱮ ᱥᱩᱠᱨᱤᱢ ᱢᱮᱛᱟ ᱠᱚ ᱠᱟᱱᱟ᱾ ᱦᱮᱸ ᱥᱮ ᱵᱟᱭᱟ? ᱩᱱᱠᱩ ᱫᱚ ᱵᱟᱝᱟ, ᱟᱢ ᱜᱮ ᱠᱷᱟᱹᱞᱤ᱾ ᱟᱸᱡᱚᱢ ᱞᱮᱢ, ᱛᱟᱦᱞᱮ ᱟᱢ ᱫᱚ ᱚᱠᱚᱭ ᱴᱷᱮᱱᱮᱢ ᱡᱟᱶᱟᱭᱚᱜᱼᱟ? ᱥᱮᱭ ᱥᱩᱠᱨᱤ ᱴᱷᱮᱡ ᱜᱮᱢ ᱡᱟᱶᱟᱭᱚᱜᱼᱟ᱾ ᱦᱮᱸ? ᱛᱟᱨ ᱢᱟᱱᱮ ᱱᱩᱭ ᱫᱚᱭ ᱪᱤᱞᱤ ᱠᱟᱱᱟᱭᱟ? ᱯᱩᱸᱰ ᱥᱩᱠᱨᱤ ᱮᱸᱜᱟ ᱠᱟᱱᱟᱭ᱾ ᱤᱧ ᱫᱚ ᱥᱩᱠᱨᱤ ᱮᱸᱜᱟ ᱞᱮᱠᱟᱢ ᱧᱮᱞᱤᱧ ᱠᱟᱱᱟ? ᱤᱧ ᱡᱩᱫᱤ ᱟᱹᱸᱰᱤᱭᱟᱹ ᱞᱮᱠᱟᱢ ᱧᱮᱞᱤᱧᱟ ᱛᱚ ᱟᱢ ᱦᱚᱸᱢ ᱮᱸᱜᱟ ᱠᱟᱱᱟ᱾ ᱥᱚᱡᱷᱮ ᱠᱟᱛᱷᱟ᱾ ᱦᱚᱲ ᱦᱚᱲ ᱠᱟᱱᱟᱢ, ᱦᱚᱲ ᱦᱚᱲᱟᱜ ᱫᱩᱞᱟᱹᱲ ᱢᱮ, ᱫᱩᱯᱞᱟᱹᱲ ᱢᱮ, ᱜᱤᱫᱽᱨᱟᱹ ᱠᱚᱢ ᱵᱟᱝ, ᱥᱩᱠᱨᱤ ᱠᱟᱱᱟ᱾ ᱪᱟᱯᱚᱲ ᱪᱟᱯᱲᱟ᱾ ᱱᱮᱛᱟᱨ ᱠᱚᱲᱟᱣᱟᱜ ᱫᱩᱞᱟᱹᱲ, ᱡᱷᱚᱛᱚ ᱠᱚᱲᱟᱣᱟᱜ ᱢᱮᱫ ᱢᱟ ᱠᱟᱬᱟ ᱜᱮ ᱛᱟᱯᱮ᱾ ᱰᱟᱺᱜᱩᱣᱟᱹ ᱠᱩᱲᱤ ᱫᱚᱯᱮ ᱧᱮᱞ ᱧᱟᱢ ᱠᱚᱛᱮ? ᱦᱮᱸ, ᱟᱨ ᱟᱯᱮᱭᱟᱜ ᱫᱚ ᱡᱩᱞᱩᱜ ᱠᱟᱱ ᱛᱟᱯᱮᱭᱟ᱾ ᱟᱞᱮᱭᱟᱜ ᱫᱚ ᱵᱟᱝ ᱡᱩᱞᱩᱜ ᱠᱟᱱᱟ, ᱡᱚᱛᱚ ᱠᱚᱲᱟ ᱠᱚ ᱠᱟᱬᱟ ᱜᱮᱭᱟ, ᱵᱟᱠᱚ ᱞᱟᱹᱭ ᱠᱟᱫᱟ? ᱡᱚᱢ ᱜᱮᱭᱟ ᱠᱚ ᱯᱤᱸᱰᱟᱹ ᱫᱟ ᱵᱟᱵᱟᱫ ᱜᱮ ᱨᱮᱦᱚᱸ, ᱦᱮᱸ᱾ ᱡᱚᱢ ᱜᱮᱭᱟ ᱠᱚ ᱯᱤᱸᱰᱟᱹ ᱫᱟ ᱵᱟᱵᱟᱫ ᱜᱮ ᱨᱮᱦᱚᱸ, ᱦᱮᱸ᱾ ᱟᱨ ᱱᱟᱦᱟᱜ ᱨᱮᱱ ᱠᱚᱲᱟ ᱠᱚ ᱫᱩᱞᱟᱹᱲ ᱨᱮᱠᱚ ᱯᱟᱜᱚᱞ ᱞᱮᱱᱠᱷᱟᱱ ᱰᱟᱺᱜᱩᱣᱟᱹ ᱠᱩᱲᱤ ᱞᱮᱠᱟ ᱠᱚ ᱧᱮᱞ ᱠᱚᱣᱟ ᱵᱟᱨ ᱜᱤᱫᱽᱨᱟᱹ ᱮᱸᱜᱟᱛ ᱠᱚᱦᱚᱸ᱾ ᱚᱱᱟ ᱛᱮᱜᱮ ᱛᱚ ᱰᱟᱺᱜᱩᱣᱟᱹ ᱠᱩᱲᱤ ᱢᱟ ᱯᱷᱟᱸᱠᱟ ᱨᱮᱜᱮ ᱢᱮᱱᱟᱜ ᱞᱮ᱾ ᱚ, ᱰᱟᱺᱜᱩᱣᱟᱹ ᱠᱩᱲᱤ ᱠᱚᱦᱚᱸ ᱵᱟᱨ ᱜᱤᱫᱟᱹᱨ ᱮᱸᱜᱟᱛ ᱠᱚᱦᱚᱸ ᱰᱟᱺᱜᱩᱣᱟᱹ ᱠᱩᱲᱤ ᱞᱮᱠᱟᱞᱮ ᱧᱮᱞ ᱠᱚᱣᱟ᱾ ᱦᱳᱭ, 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 ᱚᱱᱟᱜᱮ᱾ ᱟᱹᱰᱤ ᱠᱷᱟᱨᱟᱯ ᱮ ᱨᱚᱲᱟᱭᱟ ᱱᱩᱭ ᱫᱚ᱾ ᱩᱱᱟᱹᱜ ᱚᱱᱠᱟ ᱫᱚ ᱵᱟᱝ ᱵᱮᱥᱟ, ᱵᱟᱲᱟᱭᱟᱢ, ᱢᱚᱪᱟ ᱜᱷᱟᱜᱟᱣᱟ᱾ ᱚᱱᱟᱛᱤᱧ ᱢᱮᱱᱟ ᱡᱮ ᱢᱟᱹᱱᱢᱤ ᱡᱤᱭᱚᱱ ᱨᱮ ᱥᱩᱠ ᱥᱟᱱᱛᱤ ᱜᱮ ᱡᱩᱫᱤ ᱵᱟᱵᱚᱱ ᱧᱟᱢ, ᱛᱟᱦᱞᱮ ᱩᱱᱟᱹᱜ ᱫᱟᱢᱤ ᱨᱟᱱ ᱡᱚᱢ ᱠᱟᱛᱮ ᱪᱮᱫ ᱦᱩᱭᱩᱜᱼᱟ? ᱥᱩᱠ ᱥᱟᱱᱛᱤ ᱜᱮ ᱡᱩᱫᱤ ᱵᱟᱵᱚᱱ ᱧᱟᱢ, ᱛᱟᱦᱞᱮ ᱩᱱᱟᱹᱜ ᱫᱟᱢᱤ ᱨᱟᱱ ᱡᱚᱢ ᱠᱟᱛᱮ ᱫᱚ ᱪᱮᱫ ᱦᱩᱭᱩᱜᱼᱟ? ᱟᱨ ᱨᱟᱵᱟᱝ ᱫᱤᱱ ᱫᱚ ᱨᱮᱭᱟᱲ ᱜᱮᱭᱟ, ᱚᱱᱟ ᱛᱮᱜᱮ ᱛᱚ ᱠᱟᱱᱛᱷᱟ ᱠᱚᱢᱵᱚᱞ ᱵᱚᱱ ᱩᱭᱩᱜᱼᱟ᱾ ᱟᱨ ᱠᱩᱲᱤ ᱦᱚᱸ ᱠᱚᱲᱟ ᱜᱮᱞᱮ ᱫᱚᱦᱚ ᱯᱮᱭᱟ, ᱠᱩᱲᱤ ᱦᱚᱸ ᱠᱚᱲᱟ ᱜᱮᱞᱮ ᱫᱚᱦᱚ ᱯᱮᱭᱟ, ᱛᱟᱦᱞᱮ ᱩᱱᱟᱹᱜ ᱢᱮᱠᱟᱯ ᱠᱟᱛᱮ ᱫᱚ ᱪᱮᱫ ᱦᱩᱭᱩᱜᱼᱟ? ᱦᱮᱸ ᱥᱮ? ᱟᱫᱚ ᱠᱩᱲᱤ ᱫᱚᱠᱚ ᱢᱮᱱᱟ, ᱡᱩᱫᱤᱧ ᱢᱮᱠᱟᱯᱚᱜᱼᱟ ᱵᱟᱹᱲᱛᱤ, ᱠᱚᱭᱚᱜ ᱤᱧᱟ ᱠᱚ ᱠᱚᱲᱟ, ᱟᱨ ᱚᱱᱠᱟᱱ ᱠᱩᱲᱤ ᱜᱮ ᱥᱩᱱᱩᱡ ᱛᱷᱚᱠ ᱨᱮ ᱵᱩᱞ ᱢᱟᱛᱟᱞ ᱡᱟᱶᱟᱭ ᱫᱚᱠᱚ ᱯᱟᱲᱟ᱾ ᱡᱟᱦᱟᱸᱭ ᱠᱚ ᱢᱮᱠᱟᱯ ᱠᱚᱜᱼᱟ ᱩᱱᱠᱩ ᱠᱚ? ᱟᱫᱚ ᱟᱢ ᱞᱮᱠᱟᱱ ᱠᱚ᱾ ᱤᱧ ᱞᱮᱠᱟᱱ ᱠᱚ? ᱤᱧ ᱫᱩᱧ ᱢᱮᱠᱟᱯ ᱟᱠᱟᱱᱟ᱾ ᱱᱤᱛᱚᱜ ᱫᱚᱭ ᱧᱮᱞᱚᱜ ᱠᱟᱱᱟ ᱛᱤᱱᱟᱹᱜ ᱪᱚᱨᱚᱠ ᱪᱤᱠᱟᱹᱲ᱾ ᱢᱮᱠᱟᱯ ᱠᱟᱛᱮ ᱠᱩᱲᱤ ᱫᱚᱠᱚ ᱧᱮᱞᱚᱜ ᱜᱮᱭᱟ ᱵᱚᱸᱜᱟ ᱠᱩᱲᱤ ᱞᱮᱠᱟ, ᱟᱨ ᱜᱟᱯᱟ ᱥᱮᱛᱟᱜ ᱫᱚᱯᱮ ᱧᱮᱞᱮᱭᱟ ᱱᱩᱭ ᱠᱩᱲᱤ ᱜᱮ ᱵᱩᱲᱦᱤ ᱜᱟᱹᱲᱤ ᱞᱮᱠᱟ᱾ ᱛᱷᱤᱨᱚᱜ ᱢᱮᱥᱮᱭᱟ᱾ ᱟᱹᱲᱤᱥ ᱜᱤᱧ ᱟᱸᱡᱚᱢ ᱠᱮᱫ ᱛᱟᱭᱟ᱾ ᱫᱟᱹᱲ ᱢᱮ ᱫᱩ, ᱫᱟᱹᱲ ᱢᱮ, ᱫᱟᱹᱲ ᱢᱮ᱾ ᱱᱚᱜᱼᱚ ᱱᱟ ᱫᱚᱠᱚ ᱢᱮᱱᱟ ᱡᱷᱟᱞ ᱞᱮᱜᱮᱪᱷᱮ᱾ ᱛᱚᱵᱮ ᱥᱮᱛᱟᱜ ᱵᱮᱞᱟ ᱠᱚᱲᱟ ᱠᱚ ᱪᱮᱫ ᱞᱮᱠᱟ ᱯᱮ ᱧᱮᱞᱮᱭᱟ? ᱟᱪᱪᱷᱟ, ᱟᱯᱮ ᱚᱱᱠᱟ ᱯᱮ ᱞᱟᱹᱭ ᱫᱟ ᱛᱚ, ᱥᱮᱛᱟᱜ ᱨᱮ ᱡᱷᱚᱛᱚ ᱧᱟᱯᱟᱢ ᱦᱤᱡᱩᱜ ᱯᱮ, ᱴᱷᱤᱠ ᱜᱮᱭᱟ? ᱴᱷᱤᱠ, ᱴᱷᱤᱠ᱾ ᱤᱧ ᱵᱩᱲᱦᱤ ᱜᱟᱹᱲᱤ ᱞᱮᱠᱟᱧ ᱧᱮᱞᱚᱜᱼᱟ ᱥᱮ ᱚᱱᱠᱟ ᱜᱮ ᱧᱮᱞᱚᱜᱼᱟ, ᱧᱮᱞᱮᱧᱟ ᱯᱮ᱾ ᱪᱚᱞᱚ, ᱛᱚ ᱴᱷᱤᱠ ᱜᱮᱭᱟ, ᱫᱮᱞᱟ ᱦᱤᱡᱩᱜ ᱛᱟᱵᱚᱱ ᱯᱮ ᱢᱮᱡᱤᱥᱤᱭᱟᱱ ᱵᱟᱹᱵᱩ ᱛᱟᱠᱚ, ᱦᱮᱸ, ᱫᱟᱫᱟ ᱛᱟᱠᱚ᱾ ᱤᱱᱟᱹᱜ ᱜᱮᱞᱤᱧ ᱞᱟᱹᱲᱦᱟᱹᱭᱟ ᱟᱨ ᱤᱱᱟᱹᱜ ᱜᱟᱱ ᱨᱮᱱᱟᱜ ᱜᱮ ᱯᱚᱭᱥᱟ ᱠᱚ ᱮᱢᱟᱞᱤᱧᱟ᱾ ᱚᱱᱟ ᱠᱷᱚᱱ ᱵᱟᱹᱲᱛᱤ ᱵᱟᱠᱚ ᱮᱢᱟᱞᱤᱧᱟ ᱟᱨ ᱵᱟᱹᱞᱤᱧ ᱞᱟᱹᱲᱦᱟᱹᱭᱟ᱾ ᱦᱮᱸ ᱪᱮ, ᱯᱚᱭᱥᱟ ᱪᱟᱵᱟᱭᱮᱱ ᱛᱟᱹᱞᱤᱧᱟ ᱞᱟᱹᱲᱦᱟᱹᱭ ᱨᱮᱱᱟᱜ ᱫᱚ᱾ ᱵᱟᱝ, ᱵᱟᱝ, ᱟᱫᱚ ᱵᱟᱝ, ᱟᱫᱚ᱾ ᱟᱫᱚ ᱤᱧᱤᱧ ᱞᱟᱹᱭ ᱛᱟᱵᱚᱱᱟ, ᱥᱤᱝᱜᱮᱞ ᱟᱯᱮ ᱠᱚ ᱛᱟᱞᱟᱨᱮ ᱢᱮᱱᱟᱭ ᱠᱟᱫᱮ ᱢᱟᱹᱭ ᱡᱷᱤᱞᱤᱠ, ᱢᱮᱱᱫᱚ ᱵᱩᱲᱦᱤ ᱜᱟᱹᱲᱤ᱾ ᱮ, ᱚᱱᱠᱟ ᱟᱞᱚᱢ ᱢᱤᱛᱟᱹᱧᱟ, ᱞᱟᱹᱭᱟᱢ ᱠᱟᱱᱟ, ᱨᱟᱹᱜᱤᱜ ᱠᱟᱹᱱᱟᱹᱧ᱾ ᱨᱟᱹᱜᱤᱜ ᱢᱮ, ᱵᱟᱹᱜᱤ ᱢᱮᱭᱟᱞᱮ᱾ ᱤᱧ ᱫᱚ ᱵᱩᱲᱦᱤ ᱜᱟᱹᱲᱤ ᱢᱮ, ᱱᱤᱛᱚᱜ ᱜᱮ ᱢᱤᱫᱴᱟᱝ ᱪᱷᱟᱹᱰᱣᱤ ᱠᱩᱲᱤ ᱨᱚᱲᱟᱢ ᱠᱷᱟᱱ, ᱢᱚᱡᱽ ᱜᱮᱢ ᱵᱩᱡᱷᱟᱹᱣ ᱠᱮᱭᱟ᱾ ᱩᱱᱤ ᱫᱚ ᱱᱚᱝᱠᱟ ᱠᱟᱛᱮ ᱤᱧ I love you ᱟᱭ᱾ I love you ᱵᱟᱠᱷᱟᱱ ᱫᱚᱢ ᱪᱤᱠᱟᱹᱣᱟᱭᱟ? ᱟᱸᱡᱚᱢ ᱢᱮ, ᱟᱨ ᱪᱮᱫ ᱠᱚᱪᱚ ᱦᱟᱸᱜ ᱤᱧ ᱨᱚᱲ ᱢᱮᱭᱟ᱾ ᱟᱢ ᱛᱷᱤᱨᱚᱜ ᱢᱮᱥᱮ, ᱟᱢᱟᱜ ᱢᱚᱪᱟ ᱜᱮ ᱵᱟᱭ ᱵᱷᱟᱞᱤ ᱛᱟᱢᱟ᱾ ᱱᱤᱛᱚᱜ ᱫᱚ ᱡᱷᱟᱞ ᱟᱠᱟᱫ ᱢᱮᱭᱟ ᱛᱚ᱾ ᱴᱷᱤᱠ ᱜᱮᱠᱚ ᱢᱮᱱᱟ, ᱰᱟᱺᱜᱩᱣᱟᱹ ᱠᱩᱲᱤ ᱠᱚ ᱫᱩᱞᱟᱹᱲ ᱞᱮᱭᱟ ᱵᱚᱛᱚᱨ ᱵᱚᱛᱚᱨ ᱛᱮ, ᱵᱟᱹᱦᱩ ᱠᱩᱲᱤ ᱠᱚ ᱫᱩᱞᱟᱹᱲ ᱞᱮᱭᱟ ᱡᱷᱚᱛᱚᱣᱟᱜ ᱦᱤᱥᱟᱹᱵ ᱠᱟᱛᱮ, ᱪᱷᱟᱰᱣᱤ ᱠᱩᱲᱤ ᱠᱚ ᱫᱩᱞᱟᱹᱲ ᱞᱮᱭᱟ ᱦᱤᱥᱟᱹᱵ ᱠᱷᱚᱱ ᱦᱚᱸ ᱵᱟᱹᱲᱛᱤ, ᱪᱷᱟᱰᱣᱤ ᱠᱩᱲᱤ ᱠᱚ ᱫᱩᱞᱟᱹᱲ ᱞᱮᱭᱟ ᱦᱤᱥᱟᱹᱵ ᱠᱷᱚᱱ ᱦᱚᱸ ᱵᱟᱹᱲᱛᱤ᱾ ᱟᱨ ᱱᱚᱜᱼᱚ ᱱᱚᱝᱠᱟᱱ ᱠᱩᱲᱤ ᱜᱮᱠᱚ ᱥᱟᱯᱲᱟᱜ ᱠᱟᱱᱟ ᱦᱤᱡᱲᱟᱹ ᱠᱷᱚᱡ ᱦᱚᱸ ᱡᱟᱹᱥᱛᱤ᱾ ᱱᱩᱭ ᱫᱚ ᱢᱚᱱᱮ ᱦᱩᱭᱩᱜ ᱠᱟᱱᱟ ᱪᱷᱟᱰᱣᱤ ᱠᱩᱲᱤ, ᱦᱤᱡᱲᱟᱹ ᱠᱩᱲᱤ ᱡᱚᱛᱚ ᱥᱟᱶ ᱫᱩᱞᱟᱹᱲ ᱵᱟᱲᱟ ᱟᱠᱟᱜᱼᱟ᱾ ᱤᱱᱟᱹᱜ ᱜᱮ ᱨᱚᱲ ᱢᱮᱥᱮ ᱭᱟ, ᱟᱹᱲᱤᱥ ᱜᱤᱧ ᱵᱩᱡᱷᱟᱹᱣᱮᱫᱼᱟ᱾ ᱥᱟᱫᱮ ᱫᱚ ᱟᱭᱟᱝ ᱵᱤᱧ ᱫᱚ ᱵᱟᱠᱚ ᱢᱤᱛᱟᱹᱧᱟ᱾ ᱥᱚᱵᱟᱨ ᱠᱟᱪᱷᱮ ᱡᱚᱛᱚ ᱦᱚᱲ ᱴᱷᱮᱱ ᱤᱧ ᱯᱟᱴᱮᱫ ᱞᱮᱜᱟᱣ᱾ ᱦᱮᱸ, ᱯᱟᱴᱮᱫ ᱞᱮᱜᱟ ᱵᱟᱠᱷᱟᱱ ᱡᱟᱦᱟᱸ ᱛᱤᱱᱟᱹᱜ ᱵᱷᱩᱜᱟᱹᱜ, ᱡᱚᱛᱚ ᱵᱷᱩᱜᱟᱹᱜ ᱨᱮᱢ ᱵᱚᱞᱚ ᱟᱹᱪᱩᱨ ᱟᱠᱟᱱᱟ᱾ ᱦᱮᱸ, ᱦᱩᱭ ᱠᱟᱱᱟ, ᱦᱩᱭ᱾ ᱛᱚ ᱪᱚᱞᱚ, ᱱᱤᱛᱚᱜ ᱫᱚ ᱡᱷᱟᱞ ᱟᱠᱟᱱᱟ ᱭᱟ᱾ ᱛᱚ ᱪᱚᱞᱚ, ᱱᱚᱣᱟ ᱜᱮ ᱢᱩᱪᱟᱹᱫ ᱥᱮᱨᱮᱧ ᱛᱟᱭ, ᱦᱮᱸ ᱪᱮ? ᱯᱮᱰ ᱨᱮ ᱡᱟᱦᱟᱸᱭ ᱢᱮᱱᱟᱜ ᱟᱠᱟᱫᱮᱭᱟ, ᱫᱟᱫᱟ ᱫᱮᱞᱟ ᱵᱟᱹᱭ ᱵᱟᱹᱭ ᱛᱮ ᱦᱤᱡᱩᱜ ᱛᱟᱵᱚᱱ᱾ ᱪᱚᱞᱚ᱾